ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱨ ᱤᱧ ᱦᱟᱸᱜ ᱢᱚᱴᱟᱢᱩᱴᱤ ᱱᱟᱯᱟᱭ ᱜᱮ ᱦᱤᱱᱟᱹᱧᱟ, ᱚᱱᱟ ᱥᱟᱶ ᱥᱟᱶᱛᱮ ᱟᱞᱮ ᱯᱷᱮᱢᱤᱞᱤ ᱨᱮᱦᱚᱸ ᱱᱟᱯᱟᱭ ᱜᱮ ᱦᱟᱸᱜ ᱦᱮᱱᱟᱜ ᱟᱠᱟᱫ ᱞᱮᱭᱟ᱾ ᱟᱨ ᱛᱮᱦᱮᱧ ᱦᱟᱸᱜ ᱛᱟᱵᱚ ᱱᱚᱜᱼᱚᱭ ᱥᱠᱩᱞ ᱨᱮᱜᱮ ᱢᱤᱱᱟᱹᱧᱟ, ᱟᱨ ᱥᱮᱛᱟᱜ ᱠᱷᱚᱱ ᱟᱹᱰᱤ ᱡᱳᱨ ᱨᱮᱭᱟᱲ ᱦᱤᱸᱥᱤᱫ ᱦᱚᱭ ᱵᱟᱡᱟᱜ ᱠᱟᱱᱟ, ᱟᱹᱰᱤ ᱡᱳᱨ ᱨᱟᱵᱟᱝ ᱠᱟᱱᱟ ᱛᱟᱵᱚ, ᱴᱷᱤᱠ ᱜᱮᱭᱟ᱾ ᱟᱨ ᱱᱤᱭᱟᱹ ᱵᱟᱨᱥᱤᱧ ᱚᱱᱠᱟ ᱨᱟᱵᱟᱝ ᱠᱟᱱᱟ, ᱡᱟᱦᱟᱸ ᱪᱮ ᱥᱮᱛᱟᱜ ᱟᱹᱭᱩᱵ ᱦᱚᱲ ᱠᱚᱢᱵᱚᱞ ᱩᱭᱩ ᱠᱟᱛᱮ ᱠᱚ ᱛᱟᱦᱮᱱ ᱠᱟᱱᱟ ᱟᱨ ᱡᱩᱨᱩᱜ ᱠᱟᱛᱮ ᱠᱚ ᱛᱟᱦᱮᱱ ᱠᱟᱱᱟ ᱛᱟᱵᱚ, ᱴᱷᱤᱠ ᱜᱮᱭᱟ᱾ ᱟᱨ ᱛᱮᱦᱮᱧ ᱚᱱᱠᱟ ᱨᱮᱭᱟᱲ ᱠᱟᱱᱟ, ᱥᱮᱛᱟᱜ ᱠᱷᱚᱱ ᱚᱱᱠᱟ ᱪᱮᱨᱦᱟᱭ ᱦᱚᱭᱮᱜᱼᱟ, ᱢᱮᱱᱫᱚ ᱢᱟᱱᱮ ᱚᱠᱟ ᱥᱮᱱ ᱦᱚᱸ ᱚᱰᱚᱠ ᱵᱟᱭ ᱥᱟᱱᱟᱢᱟ᱾ ᱟᱨ ᱟᱹᱰᱤ ᱡᱳᱨ ᱛᱟᱵᱚ ᱨᱚᱜ ᱨᱚᱜ ᱠᱟᱱᱟ ᱱᱤᱭᱟᱹ ᱵᱟᱨᱥᱤᱧ ᱫᱚ, ᱚᱱᱟ ᱞᱟᱹᱜᱤᱫ ᱛᱮ ᱠᱨᱤᱢ ᱠᱚᱦᱚᱸ ᱞᱟᱜᱟᱣ ᱧᱚᱜ ᱢᱟ᱾ ᱟᱨ ᱱᱤᱛᱚᱜ ᱦᱟᱸᱜ ᱱᱚᱜᱼᱚᱭ ᱥᱠᱩᱞ ᱨᱮᱜᱮ ᱦᱮᱱᱟᱜ ᱵᱚᱱᱟ, ᱟᱨ ᱱᱚᱛᱮ ᱦᱚᱸ ᱯᱩᱨᱟᱹ ᱵᱟᱜᱟᱱ ᱦᱟᱸᱜ ᱵᱚ ᱪᱟᱹᱞᱩᱭᱮᱫᱼᱟ, ᱱᱤᱛᱚᱜ ᱞᱟ ᱠᱚ ᱪᱟᱹᱞᱩ ᱟᱠᱟᱱᱟ᱾ ᱟᱨᱦᱚᱸ ᱜᱟᱛᱮ ᱠᱚ, ᱛᱮᱦᱮᱧ ᱦᱟᱸᱜ ᱚᱱᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢ ᱯᱮᱭᱟ᱾ ᱛᱚ ᱪᱮᱫ ᱵᱷᱤᱰᱤᱭᱳ ᱨᱤᱧ ᱥᱟᱹᱜᱩᱱ ᱫᱟᱨᱟᱢ ᱯᱮᱭᱟ, ᱟᱯᱮ ᱥᱟᱱᱟᱢ ᱠᱚᱣᱟᱜ ᱠᱩᱠᱞᱤ ᱛᱟᱦᱮᱸ ᱠᱚᱜᱼᱟ ᱟᱨ ᱟᱸᱡᱚᱢ ᱞᱮᱠᱷᱟᱱ ᱯᱮ ᱟᱹᱰᱤ ᱦᱟᱦᱟᱲᱟ ᱯᱮ ᱵᱩᱡᱷᱟᱹᱣ ᱜᱚᱫᱟ᱾ ᱛᱮᱦᱮᱧ ᱚᱱᱠᱟ ᱟᱹᱰᱤ ᱫᱩᱠᱷᱟᱹᱞᱤ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ ᱛᱟᱵᱚ᱾ ᱟᱨ ᱛᱮᱦᱮᱧ ᱦᱟᱸᱜ ᱥᱮᱛᱟᱜ ᱨᱮ ᱠᱷᱚᱵᱚᱨᱤᱧ ᱵᱟᱲᱟᱭ ᱠᱮᱜᱼᱟ ᱟᱨ ᱚᱱᱟ ᱡᱟᱭᱜᱟ ᱦᱟᱸᱜ ᱱᱤᱛᱚᱜ ᱤᱧ ᱥᱮᱴᱮᱨᱚᱜ ᱞᱟᱹᱜᱤᱫ᱾ ᱛᱚ ᱚᱱᱟ ᱡᱟᱭᱜᱟ ᱨᱮ ᱦᱟᱸᱜ ᱱᱚᱝᱠᱟ ᱜᱷᱚᱴᱚᱱᱟ ᱦᱩᱭ ᱟᱠᱟᱱᱟ ᱢᱮᱱᱛᱮ ᱤᱧ ᱦᱚᱸ ᱵᱟᱹᱧ ᱵᱟᱲᱟᱭ ᱞᱮᱜᱼᱟ᱾ ᱛᱚ ᱛᱮᱦᱮᱧ ᱥᱮᱛᱟᱜ ᱨᱮ ᱦᱟᱸᱜ ᱠᱚ ᱞᱟᱹᱭ ᱟᱹᱫᱤᱧᱟ, ᱟᱨ ᱚᱱᱟ ᱫᱚ ᱦᱟᱸᱜ ᱦᱩᱭᱩᱜ ᱠᱟᱱᱟ ᱛᱟᱵᱚ ᱡᱟᱦᱟᱸ ᱪᱮ ᱵᱚᱦᱚᱲᱫᱟ ᱵᱞᱚᱠ, ᱢᱚᱭᱩᱨᱵᱷᱚᱸᱡᱽ ᱦᱚᱱᱚᱛ, ᱱᱚᱣᱟ ᱨᱩᱫᱷᱜᱷᱩᱴᱩ ᱟᱹᱛᱩ ᱨᱮᱜᱮ ᱦᱟᱸᱜ ᱛᱟᱵᱚ, ᱴᱷᱤᱠ ᱜᱮᱭᱟ᱾ ᱛᱚ ᱟᱞᱮ ᱥᱩᱨ ᱨᱩᱫᱷᱜᱷᱩᱴᱩ ᱟᱹᱛᱩ ᱨᱮᱜᱮ ᱦᱟᱸᱜ ᱚᱱᱠᱟᱱ ᱜᱷᱚᱴᱚᱱᱟ ᱦᱩᱭ ᱟᱠᱟᱱᱟ, ᱡᱟᱦᱟᱸ ᱪᱮ ᱡᱤᱵᱚᱱ ᱨᱮ ᱚᱱᱠᱟᱱ ᱜᱷᱚᱴᱚᱱᱟ ᱛᱤᱥ ᱦᱚᱸ ᱵᱟᱯᱮ ᱟᱸᱡᱚᱢ ᱠᱟᱜᱼᱟ, ᱛᱤᱥ ᱦᱚᱸ ᱵᱟᱯᱮ ᱧᱮᱞ ᱠᱟᱜᱼᱟ, ᱚᱱᱠᱟᱱᱟᱜ ᱜᱷᱚᱴᱚᱱᱟ ᱠᱟᱱᱟ᱾ ᱟᱨ ᱟᱞᱮ ᱥᱩᱨ ᱨᱮ ᱛᱮᱦᱮᱧ ᱯᱩᱭᱞᱩ ᱱᱟᱦᱟᱜ ᱚᱱᱠᱟ ᱦᱩᱭ ᱟᱠᱟᱱᱟ᱾ ᱟᱨ ᱛᱮᱦᱮᱧ ᱱᱟᱦᱟᱜ ᱚᱱᱠᱟᱱᱟᱜ ᱜᱷᱚᱴᱚᱱᱟ ᱦᱩᱭ ᱟᱠᱟᱱᱟ, ᱡᱟᱦᱟᱸ ᱪᱮ ᱢᱟᱱᱮ ᱢᱚᱱᱮ ᱡᱤᱣᱤ ᱨᱮ, ᱢᱟᱱᱮ ᱠᱚᱲᱟᱢ ᱠᱚᱞᱡᱟ ᱨᱮ ᱥᱚᱵᱚᱜ ᱠᱮᱫ ᱢᱮ ᱞᱮᱠᱟᱢ ᱵᱩᱡᱷᱟᱹᱣᱟ, ᱢᱟᱱᱮ ᱵᱟᱹᱨᱪᱷᱤ ᱛᱮ ᱥᱚᱵᱚᱜ ᱠᱮᱫ ᱢᱮ ᱞᱮᱠᱟᱢ ᱵᱩᱡᱷᱟᱹᱣᱟ, ᱩᱱᱟᱹᱜ ᱦᱟᱹᱥᱩ ᱠᱮᱫ ᱢᱮ ᱞᱮᱠᱟᱢ ᱵᱩᱡᱷᱟᱹᱣᱟ᱾ ᱛᱚ ᱚᱱᱠᱟᱱᱟᱜ ᱜᱷᱚᱴᱚᱱᱟ ᱠᱟᱱᱟ, ᱟᱸᱡᱚᱢ ᱛᱚᱨᱟ ᱥᱤᱢ ᱡᱤᱞ ᱜᱮᱢ ᱵᱩᱡᱷᱟᱹᱣ ᱜᱚᱫᱟ᱾ ᱟᱨ ᱜᱷᱟᱱᱮ ᱜᱮ ᱚᱱᱟ ᱩᱭᱦᱟᱹᱨ ᱨᱮ ᱦᱤᱡᱩᱜ ᱠᱟᱱᱟ, ᱜᱷᱟᱱᱮ ᱜᱮ ᱚᱱᱠᱟᱱᱟᱜ ᱢᱟᱱᱮ ᱢᱚᱱᱮ ᱡᱤᱣᱤ ᱨᱮ ᱜᱷᱟᱱᱮ ᱜᱮ ᱢᱟᱱᱮ ᱡᱷᱟᱞᱠᱟᱣ ᱵᱟᱲᱟᱭ ᱠᱟᱱᱟ ᱛᱟᱵᱚ, ᱴᱷᱤᱠ ᱜᱮᱭᱟ᱾ ᱛᱚ ᱚᱱᱟ ᱦᱤᱥᱟᱹᱵ ᱛᱮ ᱤᱧ ᱥᱟᱶᱛᱮ ᱟᱯᱮ ᱠᱚᱧ ᱥᱮᱭᱟᱨ ᱟᱵᱚᱱ ᱠᱟᱱᱟ᱾ ᱛᱮᱦᱮᱧᱟᱜ ᱵᱷᱤᱰᱤᱭᱳ ᱫᱚ ᱱᱚᱣᱟ ᱵᱷᱤᱰᱤᱭᱳ ᱠᱟᱱᱟ, ᱡᱟᱦᱟᱸ ᱪᱮ ᱢᱤᱫᱴᱟᱝ ᱡᱤᱵᱚᱱ ᱨᱮ ᱟᱹᱰᱤ ᱢᱟᱨᱟᱝ ᱫᱩᱠ ᱜᱷᱚᱴᱚᱱᱟ ᱜᱷᱚᱴᱟᱣ ᱟᱠᱟᱱᱟ, ᱟᱨ ᱚᱱᱟ ᱛᱤᱥ ᱫᱤᱱ ᱨᱮᱭᱟᱜ ᱯᱟᱯ ᱠᱚ ᱚᱱᱠᱟ ᱱᱟᱦᱟᱜ ᱧᱩᱨ ᱟᱠᱟᱱᱟ, ᱚᱱᱟ ᱱᱟᱦᱟᱜ ᱵᱟᱭ ᱢᱮᱱᱚᱜᱚᱜᱼᱟ᱾ ᱟᱨ ᱠᱟᱛᱷᱟ ᱫᱚ ᱦᱩᱭᱩᱜ ᱠᱟᱱᱟ ᱱᱚᱰᱮ, ᱠᱟᱛᱷᱟ ᱫᱚ ᱦᱩᱭᱩᱜ ᱠᱟᱱᱟ ᱦᱚᱞᱟ ᱛᱟᱨᱟᱥᱤᱧ ᱚᱠᱛᱚ, ᱦᱚᱞᱟ ᱛᱟᱨᱟᱥᱤᱧ ᱚᱠᱛᱚ ᱛᱟᱵᱚ ᱚᱱᱠᱟᱜᱮ ᱨᱩᱛᱩᱠᱩᱴᱩ ᱟᱹᱛᱩ ᱨᱮ ᱡᱟᱦᱟᱸ ᱪᱮ ᱱᱟᱦᱟᱜ ᱪᱷᱚᱴᱨᱟᱭ ᱢᱩᱨᱢᱩ, ᱡᱟᱦᱟᱸ ᱪᱮ ᱱᱟᱦᱟᱜ ᱪᱷᱚᱴᱚ ᱢᱩᱨᱢᱩ ᱛᱤᱠᱤᱱ ᱚᱲᱟᱜ ᱨᱮ ᱱᱟᱦᱟᱜ ᱡᱟᱦᱟᱸ ᱚᱱᱠᱟᱱᱟᱜ ᱜᱷᱚᱴᱚᱱᱟ ᱦᱩᱭ ᱟᱠᱟᱱᱟ᱾ ᱛᱚ ᱪᱮᱫ ᱜᱷᱚᱴᱚᱱᱟ ᱠᱟᱱᱟ, ᱟᱯᱮ ᱥᱟᱱᱟᱢ ᱠᱚᱣᱟᱜ ᱱᱟᱥᱮᱱᱟᱜ ᱠᱩᱠᱞᱤ ᱛᱟᱦᱮᱸ ᱠᱚᱜ ᱠᱟᱱ ᱜᱮᱭᱟ, ᱟᱨ ᱡᱟᱦᱟᱸᱭ ᱠᱚ ᱱᱟᱦᱟᱜ ᱯᱮ ᱵᱟᱲᱟᱭ ᱟᱠᱟᱫ ᱠᱷᱟᱱ ᱫᱚ ᱱᱟᱦᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱚᱱᱠᱟᱱᱟᱜ ᱜᱷᱚᱴᱚᱱᱟ ᱦᱩᱭ ᱟᱠᱟᱱᱟ, ᱡᱟᱦᱟᱸ ᱪᱮ ᱦᱚᱞᱟ ᱪᱷᱚᱴᱚ ᱢᱩᱨᱢᱩ ᱛᱤᱠᱤᱱ ᱚᱲᱟᱜ ᱨᱮ ᱱᱟᱦᱟᱜ ᱚᱱᱠᱟ ᱵᱚᱸᱜᱟ ᱵᱩᱨᱩ ᱠᱚ ᱛᱟᱦᱮᱸ ᱧᱚᱜ ᱞᱮᱱᱟ, ᱟᱨ ᱵᱚᱸᱜᱟ ᱵᱩᱨᱩ ᱠᱚ ᱛᱟᱦᱮᱸᱭᱟ ᱢᱮᱱᱫᱚ ᱥᱟᱠᱮᱛ ᱠᱚ ᱱᱟᱦᱟᱜ ᱠᱚ ᱮᱢ ᱵᱟᱲᱟ ᱠᱮᱜᱼᱟ ᱛᱟᱵᱚ, ᱦᱮᱸ ᱪᱮ᱾ ᱟᱨ ᱚᱱᱟ ᱴᱟᱭᱤᱢ ᱨᱮ ᱱᱟᱦᱟᱜ ᱩᱱᱠᱩ ᱢᱮᱨᱚᱢ ᱠᱚ ᱡᱟᱦᱟᱸ ᱛᱤᱱᱟᱹᱜ ᱠᱚ ᱵᱚᱸᱜᱟ ᱞᱮᱫ ᱠᱚᱣᱟ, ᱩᱱᱠᱩ ᱠᱚᱠᱚ ᱯᱩᱴᱩᱨ ᱵᱟᱲᱟᱭᱮᱫ ᱠᱚ ᱛᱟᱦᱮᱸᱱ᱾ ᱟᱨ ᱚᱱᱟ ᱯᱩᱴᱩᱨ ᱚᱠᱛᱚ ᱨᱮᱜᱮ ᱱᱟᱦᱟᱜ ᱢᱤᱫ ᱛᱟᱲᱟᱢ ᱠᱮᱴᱮᱡ ᱜᱤᱫᱽᱨᱟᱹ, ᱢᱮᱱᱫᱚ ᱪᱟᱪᱚ ᱠᱮᱴᱮᱡ ᱜᱤᱫᱽᱨᱟᱹ ᱱᱟᱦᱟᱜ ᱫᱟᱜ ᱨᱮᱠᱚ ᱪᱟᱰᱚ ᱜᱚᱡ ᱦᱚᱪᱚ ᱟᱠᱟᱫᱮ ᱛᱟᱵᱚ᱾ ᱛᱚ ᱪᱮᱫ ᱞᱮᱠᱟᱨᱮ, ᱪᱮᱫᱟᱜ, ᱪᱮᱫ ᱠᱷᱟᱹᱛᱤᱨ ᱦᱩᱭᱱᱟ ᱱᱚᱝᱠᱟ? ᱚᱠᱚᱭᱟᱜ ᱢᱟᱱᱮ ᱨᱤᱠᱥ ᱜᱮ ᱵᱟᱭ ᱛᱟᱦᱮᱸᱭᱟ, ᱚᱠᱚᱭᱟᱜ ᱢᱟᱱᱮ ᱢᱟᱱᱮ ᱛᱚᱱᱠᱷᱟ ᱜᱮ ᱵᱟᱭ ᱛᱟᱦᱮᱸᱭᱟ, ᱠᱷᱮᱭᱟᱞ ᱜᱮ ᱛᱟᱠᱚ ᱵᱟᱭ ᱛᱟᱦᱮᱸ ᱞᱮᱱᱟ᱾ ᱪᱮᱫᱟᱜ ᱥᱮ ᱩᱱᱠᱩ ᱡᱮᱛᱮ ᱵᱮᱲᱮ ᱱᱟᱦᱟᱜ ᱠᱚ ᱯᱩᱴᱩᱨᱮᱫ ᱠᱚᱣᱟ ᱢᱮᱨᱚᱢ ᱠᱚ, ᱚᱱᱟ ᱠᱟᱹᱢᱤ ᱠᱚᱫᱚ ᱱᱟᱯᱟᱭ ᱛᱮᱜᱮ ᱱᱟᱦᱟᱜ ᱦᱩᱭ ᱥᱟᱹᱛ ᱟᱠᱟᱱᱟ᱾ ᱛᱚ ᱚᱱᱟ ᱴᱟᱭᱤᱢ ᱨᱮ ᱩᱱᱤ ᱜᱤᱫᱽᱨᱟᱹ ᱛᱤᱱ ᱨᱮ ᱱᱟᱦᱟᱜ ᱛᱟᱵᱚ ᱚᱰᱚᱠ ᱮᱱᱟ, ᱟᱠᱚ ᱚᱲᱟᱜ ᱥᱩᱨ ᱨᱮ ᱢᱤᱫᱴᱟᱝ ᱯᱩᱠᱷᱨᱤ ᱢᱮᱱᱟᱜᱼᱟ, ᱚᱱᱟ ᱯᱩᱠᱷᱨᱤ ᱨᱮ ᱩᱱᱤ ᱜᱤᱫᱽᱨᱟᱹ ᱫᱚ ᱚᱠᱟ ᱞᱮᱠᱟᱛᱮ ᱟᱬᱜᱚᱭᱮᱱ ᱛᱮ ᱚᱱᱟ ᱫᱟᱜ ᱨᱮ ᱱᱟᱦᱟᱜ ᱛᱟᱵᱚ ᱡᱚᱵᱮ ᱜᱚᱡ ᱟᱠᱟᱱᱟ ᱛᱟᱵᱚ, ᱴᱷᱤᱠ ᱜᱮᱭᱟ᱾ ᱛᱚ ᱚᱱᱟ ᱫᱟᱜ ᱨᱮ ᱡᱚᱵᱮ ᱜᱚᱡ ᱟᱠᱟᱱᱟᱭ, ᱟᱹᱰᱤ ᱫᱩᱠ ᱨᱮᱭᱟᱜ ᱠᱟᱛᱷᱟ᱾ 1 ᱜᱷᱚᱱᱴᱟ ᱜᱟᱱ ᱯᱚᱨᱮ ᱱᱟᱦᱟᱜ ᱩᱱᱤ ᱜᱤᱫᱽᱨᱟᱹ, 1 ᱜᱷᱚᱱᱴᱟ ᱜᱟᱱ ᱯᱚᱨᱮ ᱜᱤᱫᱽᱨᱟᱹ ᱟᱡ ᱟᱭᱳ, 1 ᱜᱷᱚᱱᱴᱟ ᱜᱟᱱ ᱯᱚᱨᱮ ᱜᱤᱫᱽᱨᱟᱹ ᱟᱡ ᱟᱭᱳ ᱡᱚᱵᱽᱨᱟ ᱜᱤᱰᱤ ᱱᱟᱦᱟᱜ ᱚᱰᱚᱠ ᱮᱱᱟ ᱛᱟᱵᱚ, ᱚᱱᱟ ᱚᱠᱛᱚ ᱨᱮᱜᱮ ᱱᱟᱦᱟᱜ ᱩᱱᱤ ᱜᱤᱫᱽᱨᱟᱹ ᱫᱚ ᱫᱟᱜ ᱨᱮ ᱪᱟᱯᱮ ᱟᱠᱟᱱᱟᱭ, ᱚᱱᱟ ᱚᱵᱚᱥᱛᱷᱟ ᱨᱮ ᱫᱷᱚᱨᱟ ᱠᱮᱫᱮᱭᱟ ᱛᱟᱵᱚ, ᱴᱷᱤᱠ ᱜᱮᱭᱟ᱾ ᱛᱚ ᱟᱹᱰᱤ ᱫᱩᱠ ᱨᱮᱭᱟᱜ ᱠᱟᱛᱷᱟ᱾ ᱟᱨ ᱟᱹᱰᱤ ᱟᱭᱢᱟ ᱦᱚᱲ ᱢᱮᱱᱟᱜ ᱠᱚᱣᱟ, ᱟᱡ ᱫᱟᱫᱟ ᱠᱚᱦᱚᱸ ᱢᱮᱱᱟᱜ ᱠᱚᱜᱮᱭᱟ, ᱟᱨ ᱴᱚᱞᱟ ᱯᱟᱲᱟ ᱨᱮᱱ ᱦᱚᱲ ᱠᱚᱦᱚᱸ ᱢᱮᱱᱟᱜ ᱠᱚᱜᱮᱭᱟ, ᱟᱠᱚ ᱚᱲᱟᱜ ᱨᱮᱱ ᱦᱚᱲ ᱦᱚᱸ ᱢᱮᱱᱟᱜ ᱠᱚᱜᱮᱭᱟ ᱚᱸᱰᱮ, ᱡᱟᱦᱟᱸ ᱛᱤᱱᱟᱹᱜ ᱱᱟᱦᱟᱜ ᱚᱸᱰᱮ ᱵᱚᱸᱜᱟ ᱵᱩᱨᱩ ᱨᱮᱠᱚ ᱛᱟᱦᱮᱸ ᱞᱮᱱᱟ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱠᱚ ᱠᱟᱹᱢᱤ ᱵᱟᱲᱟᱭᱮᱫ ᱛᱟᱦᱮᱱ, ᱩᱱᱠᱩ ᱩᱱᱟᱹᱜ ᱫᱚ ᱦᱩᱥ ᱛᱟᱠᱚ ᱵᱟᱭ ᱛᱟᱦᱮᱸᱭᱟ, ᱡᱟᱦᱟᱸ ᱪᱮ ᱠᱷᱮᱭᱟᱞ ᱛᱟᱠᱚ ᱵᱟᱭ ᱛᱟᱦᱮᱸᱭᱟ᱾ ᱩᱱᱠᱩ ᱠᱚ ᱢᱮᱱᱮᱫᱼᱟ ᱯᱟᱞᱮᱱ ᱠᱟᱠᱟ ᱛᱟᱠᱚ ᱚᱲᱟᱜ ᱥᱮᱱ ᱮ ᱥᱮᱱ ᱟᱠᱟᱱᱟ, ᱢᱮᱱ ᱫᱚ ᱱᱟᱦᱟᱜ ᱱᱟᱨᱥᱤᱝ ᱛᱟᱠᱚ ᱚᱲᱟᱜ ᱥᱮᱱ ᱮ ᱥᱮᱱ ᱟᱠᱟᱱᱟ᱾ ᱟᱫᱚ ᱚᱱᱟ ᱤᱫᱤ ᱠᱟᱛᱮ ᱱᱟᱦᱟᱜ ᱩᱱᱠᱩ ᱩᱱᱟᱹᱜ ᱡᱟᱹᱥᱛᱤ ᱵᱟᱠᱚ ᱯᱟᱱᱛᱮ ᱠᱟᱱᱟ ᱛᱟᱦᱮᱱ᱾ ᱡᱟᱦᱟᱸ ᱯᱷᱚᱲᱚ ᱨᱮ 1 ᱜᱷᱚᱱᱴᱟ ᱜᱟᱱ ᱯᱚᱨᱮ ᱱᱟᱦᱟᱜ ᱠᱚ ᱧᱮᱞᱮ ᱠᱟᱱᱟ, ᱟᱡ ᱟᱭᱳ ᱡᱮᱛᱮ ᱵᱮᱲᱮ ᱡᱚᱵᱽᱨᱟ ᱜᱤᱰᱤ ᱚᱰᱚᱠ ᱮᱱᱟᱭ, ᱚᱱᱟ ᱚᱠᱛᱚ ᱨᱮ ᱱᱟᱦᱟᱜ ᱧᱮᱞᱮ ᱠᱟᱱᱟ ᱫᱟᱜ ᱨᱮ ᱛᱟᱵᱚ ᱪᱟᱯᱮ ᱟᱠᱟᱱᱟ᱾ ᱛᱚ ᱟᱯᱮ ᱚᱸᱰᱮ ᱠᱷᱚᱱ ᱴᱷᱤᱠᱟᱹ ᱫᱟᱲᱮᱭᱟᱜ ᱯᱮ ᱛᱤᱱᱟᱹᱜ ᱠᱚ ᱰᱷᱤᱞᱟᱹ ᱜᱮᱭᱟ, ᱛᱤᱱᱟᱹᱜ ᱱᱟᱦᱟᱜ ᱠᱩᱲᱤ ᱦᱚᱯᱚᱱ ᱦᱚᱸ ᱟᱨ ᱵᱟᱝ ᱠᱚᱲᱟ ᱦᱚᱯᱚᱱ ᱦᱚᱸ ᱡᱟᱦᱟᱸᱭ ᱱᱟᱦᱟᱜ ᱟᱭᱳ ᱵᱟᱵᱟ ᱟᱠᱟᱱ, ᱡᱟᱦᱟᱸᱭ ᱛᱟᱹᱠᱤᱱ ᱱᱟᱦᱟᱜ ᱟᱭᱳ ᱵᱟᱵᱟ ᱢᱮᱱᱟᱜ ᱠᱤᱱᱟ, ᱩᱱᱠᱤᱱ ᱦᱚᱸ ᱛᱤᱱᱟᱹᱜ ᱠᱤᱱ ᱰᱷᱤᱞᱟᱹ ᱜᱮᱭᱟ, ᱩᱱᱟᱹᱜ ᱛᱚᱱᱠᱷᱟ ᱵᱟᱹᱪᱩᱜ ᱟᱹᱱᱤᱡ᱾ ᱟᱨ ᱦᱚᱞᱟ ᱱᱟᱦᱟᱜ ᱠᱚ ᱞᱟᱹᱭ ᱦᱚᱪᱚᱭᱮᱫᱼᱟ, ᱡᱟᱦᱟᱸ ᱪᱮ ᱡᱷᱚᱨᱟᱰᱤ ᱦᱚᱸ ᱦᱚᱞᱟ ᱠᱤᱱ ᱪᱟᱞᱟᱣ ᱛᱟᱦᱮᱱ ᱜᱤᱫᱽᱨᱟᱹ ᱢᱮᱥᱟ ᱜᱮ, ᱦᱚᱞᱟ ᱯᱷᱚᱴᱚᱠ ᱫᱚᱠᱟᱱ ᱥᱩᱨ ᱠᱷᱚᱱ ᱥᱟᱢᱟᱱ ᱠᱚᱠᱤᱱ ᱠᱤᱨᱤᱧ ᱟᱹᱜᱩ ᱠᱮᱜᱼᱟ ᱟᱨ ᱚᱱᱟ ᱥᱟᱢᱟᱱ ᱫᱚᱠᱟᱱ ᱨᱮᱦᱚᱸ ᱩᱱᱤ ᱜᱤᱫᱽᱨᱟᱹᱭ ᱤᱫᱤ ᱞᱮᱫᱮ ᱛᱟᱦᱮᱱ᱾ ᱟᱨ ᱩᱱᱤ ᱜᱤᱫᱽᱨᱟᱹ ᱩᱱᱟᱹᱜ ᱪᱮᱨᱦᱟ ᱜᱤᱫᱽᱨᱟᱹ ᱠᱟᱱᱟ, ᱡᱟᱦᱟᱸ ᱪᱮ ᱫᱚᱠᱟᱱ ᱯᱤᱪᱷᱤ ᱛᱟᱵᱚᱭ ᱫᱟᱬᱟᱱᱟ, ᱫᱚᱠᱟᱱ ᱯᱤᱪᱷᱤ ᱡᱚᱛᱚ ᱦᱚᱲ ᱥᱟᱶ ᱜᱮ ᱢᱟᱱᱮ ᱨᱚᱯᱚᱲᱟᱭ, ᱡᱚᱛᱚ ᱦᱚᱲᱟᱜ ᱫᱚᱠᱟᱱ ᱜᱮ ᱪᱟᱞᱟᱜᱼᱟᱭ᱾ ᱟᱹᱰᱤ ᱠᱷᱟᱥ, ᱟᱹᱰᱤ ᱱᱟᱯᱟᱭ ᱜᱤᱫᱽᱨᱟᱹ ᱠᱟᱱᱟᱭ ᱛᱟᱵᱚ, ᱟᱹᱰᱤ ᱪᱚᱨᱚᱠ ᱜᱤᱫᱽᱨᱟᱹ ᱠᱟᱱᱟᱭ, ᱡᱟᱦᱟᱸ ᱪᱮ ᱠᱚᱲᱟ ᱜᱤᱫᱽᱨᱟᱹ ᱠᱟᱱᱟᱭ ᱛᱟᱵᱚ, ᱴᱷᱤᱠ ᱜᱮᱭᱟ᱾ ᱟᱨ ᱠᱚᱲᱟ ᱜᱤᱫᱽᱨᱟᱹ ᱠᱟᱱᱟᱭ, ᱱᱩᱭ ᱫᱚ ᱱᱟᱦᱟᱜ ᱫᱚᱥᱟᱨ ᱵᱟᱹᱦᱩᱭᱤᱡ ᱜᱤᱫᱽᱨᱟᱹ ᱠᱟᱱᱟᱭ, ᱮᱛᱚᱦᱚᱵ ᱜᱤᱫᱽᱨᱟᱹ ᱠᱟᱱᱟᱭ᱾ ᱟᱨ ᱩᱱᱤ ᱜᱤᱫᱽᱨᱟᱹ ᱜᱮ ᱱᱟᱦᱟᱜ ᱦᱚᱞᱟ ᱚᱱᱟ ᱰᱚᱰᱷᱟ ᱨᱮ ᱡᱤᱵᱚᱱ ᱪᱟᱞᱟᱣ ᱟᱠᱟᱱᱟ ᱛᱟᱭ, ᱟᱹᱰᱤ ᱫᱩᱠ ᱨᱮᱭᱟᱜ ᱠᱟᱛᱷᱟ᱾ ᱟᱨ ᱱᱚᱝᱠᱟ ᱟᱭᱳ ᱵᱟᱵᱟ ᱠᱚ ᱟᱞᱚᱯᱮ ᱰᱷᱤᱞᱟᱹ ᱠᱚᱣᱟ ᱜᱤᱫᱽᱨᱟᱹ ᱠᱚ᱾ ᱟᱨ ᱪᱮᱫᱟᱜ ᱥᱮ ᱱᱚᱜᱼᱚᱭ ᱟᱵᱚ ᱢᱟ ᱵᱚ ᱵᱟᱰᱟᱭ ᱜᱮᱭᱟ, ᱟᱵᱚᱣᱟᱜ ᱠᱩᱞᱦᱤ ᱛᱟᱞᱟ ᱠᱚᱛᱮ ᱱᱤᱛᱚᱜ ᱢᱟ ᱢᱮᱱ ᱨᱳᱰ ᱠᱚ ᱵᱮᱱᱟᱣ ᱠᱮᱜᱼᱟ, ᱟᱹᱰᱤ ᱡᱳᱨ ᱜᱮ ᱨᱟᱥᱛᱟ ᱦᱚᱸᱠᱚ ᱚᱥᱟᱨ ᱠᱮᱜᱼᱟ, ᱟᱹᱰᱤ ᱪᱟᱠᱟᱪᱟᱠ ᱠᱚ ᱵᱮᱱᱟᱣ ᱠᱮᱜᱼᱟ᱾ ᱛᱚ ᱚᱸᱰᱮ ᱠᱷᱚᱱ ᱦᱚᱸ ᱛᱟᱵᱚ ᱜᱤᱫᱽᱨᱟᱹ ᱠᱚ ᱱᱟᱥᱮᱱᱟᱜ ᱥᱮᱯᱴᱤ ᱨᱮ ᱫᱚᱦᱚ ᱠᱚᱢᱟ, ᱪᱮᱫᱟᱜ ᱥᱮ ᱚᱲᱟᱜ ᱠᱚ ᱥᱩᱨ ᱨᱮ ᱛᱟᱦᱮᱱᱟ, ᱜᱤᱫᱽᱨᱟᱹ ᱠᱚ ᱜᱷᱟᱱᱮ ᱠᱚ ᱚᱰᱚᱠᱚᱜᱼᱟ ᱠᱚ, ᱵᱚᱞᱚᱱᱟ ᱠᱚ, ᱚᱸᱰᱮ ᱠᱷᱚᱱ ᱦᱚᱸ ᱱᱟᱥᱮᱱᱟᱜ ᱟᱯᱮ ᱨᱚᱠᱷᱭᱟ ᱨᱮ ᱫᱚᱦᱚ ᱠᱚᱢᱟ, ᱜᱤᱫᱽᱨᱟᱹ ᱥᱟᱦᱟ ᱨᱮ ᱫᱚᱦᱚ ᱠᱚᱢᱟ᱾ ᱟᱨ ᱱᱚᱜᱼᱚᱭ ᱡᱟᱦᱟᱸ ᱥᱮᱱ ᱜᱮᱯᱮ ᱦᱤᱡᱩᱜ ᱥᱮᱱᱚᱜᱼᱟ, ᱡᱟᱦᱟᱸ ᱥᱮᱱ ᱜᱮᱯᱮ ᱦᱤᱡᱩᱜ ᱥᱮᱱᱚᱜᱼᱟ, ᱢᱚᱴᱚᱨ ᱥᱟᱭᱠᱮᱞ ᱠᱚᱛᱮ ᱩᱱᱟᱹᱜ ᱥᱯᱤᱰ ᱦᱚᱸ ᱟᱞᱚᱯᱮ ᱞᱟᱜᱟᱭᱟ᱾ ᱚᱠᱟ ᱠᱚᱨᱮ ᱪᱚ ᱨᱟᱥᱛᱟ ᱵᱟᱠᱚ ᱵᱮᱱᱟᱣ ᱦᱩᱭ ᱟᱠᱟᱫᱼᱟ, ᱯᱩᱨᱟᱹ ᱢᱮᱴᱟᱞ ᱚᱰᱚᱠᱚᱜ ᱠᱟᱱᱟ, ᱯᱩᱨᱟᱹ ᱫᱟᱨᱲᱟᱣ ᱩᱛᱟᱹᱨᱚᱜᱼᱟ ᱜᱟᱹᱰᱤ ᱦᱚᱸ ᱛᱟᱵᱚ, ᱴᱷᱤᱠ ᱜᱮᱭᱟ᱾ ᱱᱚᱜᱼᱚ ᱱᱚᱝᱠᱟ ᱟᱹᱰᱤ ᱫᱩᱠᱷᱟᱹᱞᱤ ᱜᱷᱚᱴᱚᱱᱟ ᱠᱟᱱᱟ ᱛᱟᱵᱚ, ᱡᱟᱦᱟᱸ ᱪᱮ ᱨᱩᱛᱩᱜᱷᱩᱴᱩ ᱟᱹᱛᱩ ᱨᱮ ᱱᱟᱦᱟᱜ ᱦᱩᱭ ᱟᱠᱟᱱᱟ᱾ ᱱᱚᱣᱟ ᱫᱚ ᱵᱷᱤᱛᱟᱹᱨᱟᱢᱫᱟ ᱯᱚᱧᱪᱟᱭᱮᱛ ᱨᱮ ᱯᱟᱲᱟᱜ ᱠᱟᱱᱟ᱾ ᱟᱨ ᱟᱹᱰᱤ ᱫᱩᱠ ᱜᱮ ᱵᱩᱡᱷᱟᱹᱣ ᱮᱱᱟ᱾ ᱟᱨ ᱪᱮᱫᱟᱜ ᱥᱮ ᱦᱚᱞᱟ ᱦᱚᱲ ᱛᱟᱦᱮᱱ ᱛᱩᱞᱩᱡ ᱱᱟᱦᱟᱜ ᱢᱤᱫᱴᱟᱝ ᱜᱤᱫᱽᱨᱟᱹ ᱠᱚ ᱡᱚᱵᱮ ᱜᱚᱡ ᱟᱠᱟᱫᱮᱭᱟ, ᱱᱚᱣᱟ ᱨᱮᱭᱟᱜ ᱜᱮ ᱟᱹᱰᱤ ᱢᱟᱨᱟᱝ ᱠᱩᱠᱞᱤ ᱛᱟᱦᱮᱱ ᱠᱟᱱᱟ, ᱟᱹᱰᱤ ᱢᱟᱨᱟᱝ ᱱᱚᱣᱟ ᱨᱮᱭᱟᱜ ᱜᱮ ᱟᱹᱰᱤ ᱫᱩᱠ ᱵᱩᱡᱷᱟᱹᱣ ᱮᱱᱟ ᱟᱨ ᱟᱹᱰᱤ ᱢᱟᱱᱮ ᱦᱟᱦᱟᱲᱟ ᱜᱮ ᱵᱩᱡᱷᱟᱹᱣ ᱮᱱᱟ ᱛᱟᱵᱚ, ᱴᱷᱤᱠ ᱜᱮᱭᱟ᱾ ᱛᱚ ᱱᱚᱰᱮ ᱱᱟᱦᱟᱜ ᱡᱟᱹᱥᱛᱤ ᱠᱟᱛᱮ ᱤᱧ ᱫᱩᱧ ᱢᱮᱱ ᱠᱮᱭᱟ ᱟᱭᱳ ᱵᱟᱵᱟᱣᱟᱜ ᱵᱷᱩᱞ ᱠᱟᱱᱟ ᱱᱚᱣᱟ ᱫᱚ᱾ ᱪᱮᱫᱟᱜ ᱥᱮ ᱟᱭᱳ ᱵᱟᱵᱟᱣᱟᱜ ᱵᱷᱩᱞ ᱡᱩᱫᱤ ᱵᱟᱭ ᱛᱟᱦᱮᱸ ᱠᱚᱜᱼᱟ, ᱩᱱᱤ ᱜᱤᱫᱽᱨᱟᱹ ᱫᱚ ᱦᱩᱱᱟᱹᱝ ᱵᱟᱭ ᱜᱚᱡ ᱠᱚᱜᱼᱟ᱾ ᱡᱟᱦᱟᱸ ᱪᱮ ᱦᱚᱞᱟ ᱞᱮᱠᱟᱱᱟᱜ ᱫᱤᱱ ᱨᱮ ᱩᱱᱤ ᱜᱤᱫᱽᱨᱟᱹ ᱫᱚ ᱦᱩᱱᱟᱹᱝ ᱵᱟᱭ ᱜᱚᱡ ᱠᱚᱜᱼᱟ ᱛᱟᱵᱚ᱾ ᱪᱮᱫᱟᱜ ᱥᱮ ᱢᱤᱫ ᱰᱚᱸᱰᱮᱠ ᱦᱚᱸ ᱜᱤᱫᱽᱨᱟᱹ ᱡᱩᱫᱤ ᱵᱟᱢ ᱧᱮᱞᱮᱭᱟ, ᱤᱱᱟᱹ ᱠᱷᱟᱱ ᱫᱚ ᱡᱟᱦᱟᱱᱟᱜ ᱨᱮᱜᱮ ᱱᱟᱦᱟᱜ ᱩᱱᱤ ᱫᱚ ᱚᱥᱩᱵᱤᱫᱷᱟ ᱨᱮ ᱧᱩᱨ ᱠᱚᱜᱼᱟᱭ᱾ ᱛᱚ ᱱᱟᱥᱮ ᱦᱚᱸ ᱯᱟᱱᱛᱮ ᱫᱚᱨᱠᱟᱨ ᱜᱮ᱾ ᱛᱚ ᱚᱱᱟ ᱢᱟᱲᱟᱝ ᱨᱮᱦᱚᱸ ᱩᱱᱤ ᱵᱟᱠᱚ ᱯᱟᱱᱛᱮ ᱞᱮᱫᱮᱭᱟ᱾ ᱟᱨ ᱩᱱᱤ ᱜᱤᱫᱽᱨᱟᱹ ᱦᱤᱡᱩᱜ ᱟᱭ ᱥᱮᱱᱚᱜ ᱟᱭ ᱠᱩᱞᱦᱤ ᱠᱚᱛᱮ, ᱢᱟᱱᱮ ᱟᱠᱚ ᱚᱲᱟᱜ ᱦᱚᱲ ᱢᱮᱱᱟᱜ ᱠᱚᱣᱟ ᱱᱟᱦᱟᱜ ᱚᱱᱟ ᱥᱩᱨ ᱥᱩᱯᱩᱨ, ᱩᱱᱠᱩ ᱚᱲᱟᱜ ᱥᱮᱱᱚᱜ ᱟᱨᱦᱚᱸ ᱦᱤᱡᱩᱜ ᱟᱭ᱾ ᱛᱚ ᱩᱱᱟᱹᱜ ᱱᱟᱦᱟᱜ ᱵᱟᱠᱚ ᱴᱷᱤᱠᱟᱹ ᱫᱟᱲᱮᱭᱟᱫᱟ, ᱪᱮᱫᱟᱜ ᱥᱮ ᱟᱠᱚ ᱚᱲᱟᱜ ᱨᱮᱱ ᱠᱚ ᱵᱩᱡᱷᱟᱹᱣ ᱮᱱᱟ, ᱟᱡ ᱟᱭᱳ ᱵᱟᱵᱟ ᱛᱟᱹᱠᱤᱱ ᱠᱤᱱ ᱵᱩᱡᱷᱟᱹᱣ ᱮᱱᱟ, ᱯᱟᱞᱮᱱᱚᱜ ᱟᱨ ᱢᱤᱫᱴᱟᱝ ᱚᱲᱟᱜ ᱮ ᱪᱟᱞᱟᱣ ᱟᱠᱟᱱᱟ, ᱚᱱᱠᱟᱭᱮᱱᱟ ᱠᱤᱱ᱾ ᱟᱨ ᱚᱱᱟ ᱦᱤᱥᱟᱹᱵ ᱠᱟᱛᱮ ᱱᱟᱦᱟᱜ ᱩᱱᱠᱤᱱ ᱦᱚᱸ ᱵᱟᱹᱠᱤᱱ ᱠᱷᱮᱭᱟᱞ ᱞᱮᱫᱟ ᱛᱟᱵᱚ, ᱵᱟᱹᱠᱤᱱ ᱯᱟᱱᱛᱮ ᱞᱮᱫᱮᱭᱟ, ᱡᱟᱦᱟᱸ ᱯᱷᱚᱞᱚ ᱨᱮ ᱡᱮ ᱩᱱᱤ ᱫᱚ ᱰᱚᱰᱷᱟᱜ ᱨᱮ ᱱᱟᱦᱟᱜ ᱪᱟᱹᱲᱩ ᱜᱚᱡ ᱟᱠᱟᱱᱟ᱾ ᱛᱚ ᱪᱮᱫ ᱞᱮᱠᱟ ᱯᱮ ᱵᱩᱡᱷᱟᱹᱣᱟ ᱟᱯᱮ ᱱᱚᱰᱮ ᱠᱷᱚᱱ ᱟᱯᱮ ᱴᱷᱤᱠᱟᱹ ᱫᱟᱲᱮᱭᱟᱜ ᱯᱮ᱾ ᱟᱨ ᱚᱱᱟ ᱦᱤᱥᱟᱹᱵ ᱛᱮᱜᱮ ᱱᱟᱦᱟᱜ ᱟᱯᱮ ᱥᱟᱱᱟᱢ ᱠᱚᱧ ᱨᱤᱠᱩᱭᱮᱥᱴ ᱯᱮ, ᱥᱟᱱᱟᱢ ᱠᱚᱧ ᱞᱟᱹᱭ ᱥᱚᱫᱚᱨ ᱟᱵᱚᱱ ᱠᱟᱱᱟ, ᱱᱚᱝᱠᱟ ᱜᱤᱫᱽᱨᱟᱹ ᱟᱞᱚᱯᱮ ᱰᱷᱤᱞᱟᱹᱣ ᱠᱚᱣᱟ᱾ ᱟᱨ ᱵᱟᱠᱷᱟᱱ ᱫᱚ ᱟᱹᱰᱤ ᱢᱟᱨᱟᱝ ᱚᱥᱩᱵᱤᱫᱷᱟ, ᱟᱹᱰᱤ ᱢᱟᱨᱟᱝ ᱮᱴᱠᱮᱴᱚᱬᱮ ᱨᱮᱦᱚᱸ ᱯᱮ ᱧᱩᱨ ᱫᱟᱲᱮᱭᱟᱜᱼᱟ ᱛᱟᱵᱚ, ᱴᱷᱤᱠ ᱜᱮᱭᱟ᱾ ᱪᱮᱫᱟᱜ ᱥᱮ ᱱᱤᱛᱚᱜ ᱢᱟ ᱦᱩᱲᱩ ᱤᱨᱚᱜ ᱫᱩᱭᱞᱟᱹ ᱯᱟᱭᱞᱟᱹ ᱪᱟᱹᱞᱩ ᱟᱠᱟᱱᱟ, ᱵᱟᱹᱫᱽ ᱡᱷᱟᱲ ᱠᱚᱢ ᱥᱮᱱᱚᱜᱼᱟ, ᱱᱚᱝᱠᱟ ᱫᱟᱠᱟ ᱩᱛᱩ ᱠᱚ ᱤᱫᱤ ᱠᱟᱛᱮᱱ ᱡᱮᱛᱮ ᱵᱮᱲᱟ ᱱᱟᱦᱟᱜ ᱮᱢ ᱡᱤᱨᱟᱹᱣ ᱠᱚᱜᱼᱟ, ᱚᱱᱟ ᱴᱟᱭᱤᱢ ᱨᱮ ᱡᱩᱫᱤ ᱫᱟᱛᱨᱚᱢ ᱠᱚᱛᱮ ᱩᱱᱤ ᱜᱤᱫᱽᱨᱟᱹ ᱮᱱᱮᱡ ᱡᱚᱝᱟ, ᱠᱷᱮᱞᱟᱭ, ᱵᱟᱠᱷᱟᱱ ᱤᱨᱟ, ᱵᱟᱠᱷᱟᱱ ᱜᱮᱫᱟ, ᱛᱚ ᱚᱸᱰᱮ ᱦᱚᱸ ᱱᱟᱦᱟᱜ ᱟᱹᱰᱤ ᱢᱟᱨᱟᱝ ᱮᱴᱠᱮᱴᱚᱬᱮ ᱛᱟᱦᱮᱸ ᱫᱟᱲᱮᱭᱟᱜᱼᱟ᱾ ᱛᱚ ᱚᱱᱟ ᱠᱷᱚᱱ ᱦᱚᱸ ᱥᱟᱦᱟ ᱨᱮ ᱛᱟᱦᱮᱸ ᱠᱚᱜ ᱢᱟ ᱟᱨ ᱜᱤᱫᱽᱨᱟᱹ ᱚᱱᱟ ᱠᱷᱚᱱ ᱦᱚᱸ ᱥᱟᱦᱟ ᱨᱮ ᱫᱚᱦᱚ ᱠᱟᱠᱚ ᱯᱮ ᱟᱨ ᱱᱚᱝᱠᱟ ᱟᱞᱚᱯᱮ ᱰᱷᱤᱞᱟᱹᱣ ᱠᱚᱣᱟ ᱛᱟᱵᱚ, ᱟᱨ ᱵᱟᱠᱷᱟᱱ ᱡᱤᱵᱚᱱ ᱨᱮ ᱪᱮᱫ ᱦᱚᱸ ᱵᱟᱯᱮ ᱧᱟᱢ ᱫᱟᱲᱮᱭᱟᱜᱼᱟ, ᱴᱷᱤᱠ ᱜᱮᱭᱟ᱾ ᱛᱚ ᱱᱩᱱᱟᱹᱜ ᱢᱟᱨᱟᱝ ᱠᱩᱠᱢᱩ ᱧᱮᱞ ᱠᱟᱛᱮ, ᱱᱩᱱᱟᱹᱜ ᱢᱟᱨᱟᱝ ᱢᱟᱱᱮ ᱥᱚᱝᱥᱟᱨ ᱵᱮᱱᱟᱣ ᱠᱟᱛᱮ ᱟᱨ ᱱᱩᱱᱟᱹᱜ ᱢᱟᱨᱟᱝ ᱡᱩᱫᱤ ᱵᱷᱩᱞ ᱯᱮ ᱠᱟᱹᱢᱤᱭᱟ, ᱮᱱᱠᱷᱟᱱ ᱫᱚ ᱚᱠᱚᱭᱟᱜ ᱟᱨ ᱱᱚᱰᱮ ᱚᱠᱚᱭ ᱪᱮᱫ ᱮ ᱢᱮᱛᱟ ᱯᱮᱭᱟ? ᱦᱳᱭ ᱪᱮ ᱵᱟᱝᱟ? ᱡᱮ ᱡᱟᱦᱟᱨ ᱱᱤᱡᱮ ᱛᱮᱜᱮ, ᱡᱮ ᱡᱟᱦᱟᱨ ᱟᱭᱳ ᱵᱟᱵᱟ ᱱᱤᱡᱮ ᱛᱮᱜᱮ ᱦᱩᱸᱥᱤᱭᱟᱹᱨ ᱨᱮ ᱛᱟᱦᱮᱱ ᱢᱟ ᱛᱟᱵᱚ᱾ ᱟᱨ ᱡᱟᱦᱟᱸᱭ ᱜᱮ ᱱᱚᱝᱠᱟ ᱱᱟᱦᱟᱜ ᱡᱩᱫᱤ ᱯᱮ ᱠᱟᱹᱢᱤ ᱠᱟᱱᱟ, ᱩᱱᱟᱹᱜ ᱵᱟᱯᱮ ᱧᱮᱞᱮᱫ ᱠᱚᱣᱟ ᱜᱤᱫᱽᱨᱟᱹ, ᱮᱱᱠᱷᱟᱱ ᱫᱚ ᱦᱤᱡᱩᱜ ᱠᱟᱱ ᱫᱤᱱ ᱨᱮ ᱟᱨᱦᱚᱸ ᱚᱱᱠᱟ ᱪᱮᱫ ᱠᱚᱪᱚ ᱮᱴᱠᱮᱴᱚᱬᱮ ᱦᱚᱸ ᱦᱩᱭ ᱫᱟᱲᱮᱭᱟᱜ ᱜᱮᱪᱚ᱾ ᱛᱚ ᱴᱷᱤᱠ ᱜᱮᱭᱟ, ᱱᱚᱜᱼᱚ ᱱᱚᱝᱠᱟ ᱛᱮᱦᱮᱧ ᱟᱹᱰᱤ ᱫᱩᱠ ᱜᱮ ᱵᱩᱡᱷᱟᱹᱜ ᱠᱟᱱᱟ, ᱟᱨ ᱫᱩᱠ ᱵᱩᱡᱷᱟᱹᱣ ᱛᱩᱞᱩᱡ ᱛᱮᱦᱚᱸ ᱟᱯᱮ ᱥᱟᱱᱟᱢ ᱠᱚᱧ ᱞᱟᱹᱭ ᱥᱚᱫᱚᱨ ᱟᱵᱚᱱ ᱠᱟᱱᱟ, ᱱᱚᱝᱠᱟ ᱟᱞᱚᱯᱮ ᱵᱷᱩᱞᱟ, ᱱᱚᱝᱠᱟ ᱟᱞᱚᱯᱮ ᱰᱷᱤᱞᱟᱹᱣ ᱠᱚᱣᱟ, ᱱᱚᱝᱠᱟ ᱟᱞᱚᱯᱮ ᱚᱠᱷᱮᱭᱟᱞ ᱠᱚᱣᱟ ᱛᱟᱵᱚ, ᱴᱷᱤᱠ ᱜᱮᱭᱟ? ᱜᱷᱟᱱᱮ ᱜᱮ ᱜᱤᱫᱽᱨᱟᱹ ᱫᱚ ᱟᱯᱮᱭᱟᱜ ᱢᱮᱱ ᱥᱟᱢᱟᱝ ᱨᱮ ᱫᱚᱦᱚ ᱠᱟᱠᱚ ᱯᱮ, ᱪᱮᱫᱟᱜ ᱥᱮ ᱢᱤᱫ ᱦᱚᱲ ᱡᱩᱫᱤ ᱱᱚᱰᱮ ᱠᱟᱹᱢᱤ ᱠᱟᱱᱟᱭ ᱟᱨ ᱢᱤᱫ ᱦᱚᱲ ᱩᱱᱤ ᱜᱤᱫᱽᱨᱟᱹ ᱧᱮᱞ ᱫᱚᱨᱠᱟᱨ, ᱦᱳᱭ ᱪᱮ ᱵᱟᱝᱟ? ᱛᱚ ᱚᱱᱠᱟ ᱱᱟᱥᱮᱱᱟᱜ ᱠᱟᱹᱡ ᱟᱭᱳ ᱵᱟᱵᱟ ᱠᱟᱹᱡ ᱢᱮᱱᱮᱡᱽᱢᱮᱱᱴ ᱫᱚᱦᱚ ᱧᱚᱜ ᱢᱟ ᱠᱟᱹᱡ, ᱟᱨ ᱵᱟᱠᱷᱟᱱ ᱫᱚ ᱛᱮᱦᱮᱧ ᱢᱟ ᱯᱩᱠᱷᱨᱤ ᱨᱮ, ᱚᱠᱟ ᱦᱤᱞᱳᱜ ᱪᱚ ᱠᱩᱧ ᱨᱮ, ᱚᱠᱟ ᱦᱤᱞᱳᱜ ᱪᱚ ᱨᱟᱥᱛᱟ ᱨᱮ, ᱚᱠᱟ ᱦᱤᱞᱳᱜ ᱪᱚ ᱤᱞᱮᱠᱴᱨᱤᱠ ᱛᱟᱨ ᱨᱮᱦᱚᱸ ᱠᱚ ᱱᱚᱜᱼᱚ ᱱᱚᱝᱠᱟ ᱠᱚ ᱮᱴᱠᱮᱴᱚᱬᱮ ᱨᱮᱠᱚ ᱯᱟᱲᱟᱣᱟ ᱛᱟᱵᱚ, ᱴᱷᱤᱠ ᱜᱮᱭᱟ? ᱛᱚ ᱟᱯᱮ ᱥᱟᱱᱟᱢ ᱠᱚ ᱱᱚᱣᱟ ᱞᱟᱹᱭ ᱠᱟᱛᱮ ᱜᱮ ᱛᱮᱦᱮᱧ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱱᱤᱛᱚᱜ ᱢᱟᱯᱮ ᱵᱟᱰᱟᱭ ᱜᱮᱭᱟ, ᱦᱩᱲᱩ ᱤᱨᱚᱜ ᱛᱟᱵᱚ ᱯᱩᱨᱟᱹ ᱫᱩᱭᱞᱟᱹ ᱯᱟᱭᱞᱟ ᱥᱟᱹᱨᱫᱤ ᱟᱠᱟᱱᱟ᱾ ᱡᱟᱦᱟᱸᱭ ᱜᱮ ᱡᱩᱫᱤ ᱛᱤᱠᱤᱱ ᱵᱮᱲᱟ ᱟᱹᱛᱩ ᱫᱤᱥᱚᱢ ᱨᱮ ᱜᱩᱡᱩᱜ ᱟᱭ, ᱮᱱᱠᱷᱟᱱ ᱩᱱᱤ ᱜᱚᱡ ᱦᱚᱲ ᱜᱚᱜ ᱞᱟᱹᱜᱤᱫ ᱦᱚᱸ ᱦᱚᱲ ᱵᱟᱠᱚ ᱛᱟᱦᱮᱱᱟ ᱛᱟᱵᱚ, ᱴᱷᱤᱠ ᱜᱮᱭᱟ? ᱦᱚᱸ ᱠᱟᱛᱷᱟ ᱠᱚ ᱚᱱᱠᱟ ᱜᱮ ᱱᱟᱦᱟᱜ ᱦᱚᱞᱟ ᱢᱟᱫᱷᱮᱨ ᱜᱷᱚᱴᱚᱱᱟ ᱡᱟᱦᱟᱸ ᱪᱮ ᱦᱩᱭ ᱟᱠᱟᱱᱟ, ᱢᱟᱫᱷᱮᱨ ᱦᱤᱞᱳᱜᱟᱜ ᱠᱟᱛᱷᱟ, ᱡᱟᱦᱟᱸ ᱪᱮ ᱱᱟᱦᱟᱜ ᱜᱩᱨᱢᱟᱹᱭᱥᱟᱹᱬᱤ ᱠᱚᱪᱟ ᱛᱟᱵᱚ ᱛᱩᱨᱥᱤᱵᱩᱱᱤ ᱟᱹᱛᱩ ᱨᱮ, ᱛᱩᱨᱥᱤᱵᱩᱱᱤ ᱟᱹᱛᱩ ᱨᱮ, ᱚᱱᱟ ᱫᱚ ᱱᱟᱦᱟᱜ ᱛᱟᱵᱚ ᱵᱤᱡᱮᱛᱟᱲᱟ ᱵᱞᱚᱠ ᱨᱮ ᱯᱟᱲᱟᱜᱼᱟ᱾ ᱛᱩᱨᱥᱤᱵᱩᱱᱤ ᱟᱹᱛᱩ ᱨᱮ ᱚᱱᱠᱟᱱᱟᱜ ᱜᱷᱚᱴᱚᱱᱟ ᱦᱩᱭ ᱟᱠᱟᱱᱟ, ᱡᱟᱦᱟᱸ ᱪᱮ ᱞᱩᱜᱽᱲᱤ ᱛᱟᱥᱮ ᱛᱟᱨ ᱨᱮ ᱟᱡ ᱟᱭᱳᱭ ᱜᱚᱡ ᱟᱠᱟᱱᱟ ᱛᱟᱵᱚ, ᱴᱷᱤᱠ ᱜᱮᱭᱟ᱾ ᱪᱮᱫ ᱠᱷᱟᱹᱛᱤᱨ, ᱪᱮᱫᱟᱜ, ᱪᱮᱫ ᱠᱷᱟᱹᱛᱤᱨ ᱜᱚᱡ ᱮᱱᱟ, ᱚᱱᱟ ᱥᱟᱱᱟᱢ ᱠᱚᱣᱟᱜ ᱠᱩᱠᱞᱤ ᱛᱟᱦᱮᱸ ᱠᱚᱜᱼᱟ᱾ ᱡᱮᱛᱮ ᱵᱮᱲᱮ ᱞᱩᱜᱽᱲᱤ ᱛᱟᱥᱮᱭᱮᱫ ᱛᱟᱦᱮᱱ, ᱚᱱᱟ ᱞᱩᱜᱽᱲᱤ ᱛᱟᱥᱮ ᱛᱟᱨ ᱫᱚ ᱛᱟᱵᱚ ᱚᱱᱟ ᱤᱞᱮᱠᱴᱨᱤᱠ ᱛᱟᱨ ᱥᱟᱶ ᱠᱟᱱᱮᱠᱥᱚᱱ ᱛᱟᱦᱮᱸ ᱛᱟᱦᱮᱱ, ᱚᱸᱰᱮ ᱡᱚᱴᱮᱫ ᱟᱠᱟᱱᱟ᱾ ᱚᱠᱟ ᱞᱮᱠᱟ ᱪᱚ ᱚᱸᱰᱮ ᱱᱟᱦᱟᱜ ᱥᱟᱨᱜᱟ ᱠᱚ ᱪᱮ ᱜᱩᱰᱩ ᱠᱚᱠᱚ ᱜᱮᱨ ᱟᱠᱟᱫ, ᱚᱱᱟ ᱱᱟᱦᱟᱜ ᱵᱟᱭ ᱢᱮᱱᱚᱜᱚᱜᱼᱟ᱾ ᱠᱤᱱᱛᱩ ᱚᱸᱰᱮ ᱱᱟᱦᱟᱜ ᱡᱚᱴᱮᱫ ᱟᱠᱟᱱᱟ ᱞᱩᱜᱽᱲᱤ ᱛᱟᱥᱮ ᱛᱟᱨ ᱨᱮ᱾ ᱡᱮᱛᱮ ᱵᱮᱲᱮ ᱟᱡ ᱟᱭᱳ ᱩᱢ ᱠᱟᱛᱮ ᱞᱩᱜᱽᱲᱤ ᱱᱟᱦᱟᱜ ᱛᱟᱥᱮᱭᱮᱜᱼᱟ, ᱚᱱᱟ ᱚᱠᱛᱚ ᱨᱮᱜᱮ ᱟᱡ ᱟᱭᱳ ᱫᱚ ᱠᱚᱨᱮᱱᱴ ᱮ ᱡᱚᱢ ᱠᱮᱜᱼᱟ, ᱢᱮᱱᱫᱚ ᱠᱚᱨᱮᱱᱴ ᱮᱱᱟ ᱱᱟᱦᱟᱜ᱾ ᱟᱫᱚ ᱚᱲᱟᱜ ᱨᱮ ᱩᱱᱤ ᱜᱤᱫᱽᱨᱟᱹ ᱛᱟᱦᱮᱸ ᱛᱟᱦᱮᱱ, ᱟᱡ ᱟᱭᱳ ᱡᱮᱛᱮ ᱵᱮᱲᱮ ᱠᱚᱨᱮᱱᱴ ᱮ ᱡᱚᱢ ᱠᱮᱜᱼᱟ, ᱡᱮᱛᱮ ᱵᱮᱲᱮ ᱠᱚᱨᱮᱱᱴ ᱮᱱᱟ ᱱᱟᱦᱟᱜ ᱚᱱᱟ ᱛᱟᱨ ᱨᱮ ᱡᱚᱴᱮᱫ ᱠᱟᱛᱮ, ᱮᱱᱠᱷᱟᱱ ᱠᱟᱞᱠᱟᱞᱟᱜ ᱠᱟᱱᱟ ᱱᱟᱦᱟᱜ, ᱠᱟᱞᱠᱟᱞᱟᱣ ᱦᱚᱸ ᱵᱟᱭ ᱫᱟᱲᱮᱭᱟᱜ ᱠᱟᱱᱟ ᱵᱮᱥ ᱴᱷᱤᱠ ᱫᱚ᱾ ᱟᱨ ᱚᱱᱟ ᱠᱟᱞᱠᱟᱞᱟᱣ ᱟᱸᱡᱚᱢ ᱠᱟᱛᱮ ᱱᱟᱦᱟᱜ ᱩᱱᱤ ᱜᱤᱫᱽᱨᱟᱹ ᱫᱟᱹᱲ ᱦᱮᱡ ᱮᱱᱛᱮ ᱟᱡ ᱟᱭᱳ ᱫᱚ ᱱᱟᱦᱟᱜ ᱚᱨ ᱥᱟᱦᱟᱭᱮ ᱠᱟᱱᱟ ᱛᱟᱦᱮᱱ᱾ ᱛᱚ ᱚᱨ ᱥᱟᱦᱟ ᱵᱮᱲᱟ ᱨᱮ ᱩᱱᱤ ᱜᱤᱫᱽᱨᱟᱹ ᱫᱚ ᱯᱩᱨᱟᱹ ᱡᱷᱟᱴᱠᱟᱭᱮᱱᱟ, ᱪᱟᱯᱟᱫ ᱦᱚᱪᱚᱭᱮᱱᱟ, ᱯᱩᱨᱟᱹ ᱵᱮᱦᱩᱥ ᱮᱱᱟ ᱛᱟᱵᱚ ᱥᱟᱭᱤᱰ ᱨᱮ, ᱴᱷᱤᱠ ᱜᱮᱭᱟ᱾ ᱛᱚ ᱟᱡ ᱵᱟᱵᱟ ᱢᱟ ᱠᱟᱹᱢᱤ ᱪᱟᱞᱟᱣᱮ ᱛᱟᱦᱮᱱ ᱦᱩᱲᱩ ᱤᱨᱚᱜ, ᱛᱚ ᱟᱡ ᱵᱟᱵᱟ ᱦᱚᱸ ᱵᱟᱭ ᱛᱟᱦᱮᱸᱭᱟ ᱚᱲᱟᱜ ᱨᱮ, ᱟᱨ ᱟᱹᱛᱩ ᱨᱮ ᱦᱚᱲ ᱦᱚᱸ ᱵᱟᱠᱚ ᱛᱟᱦᱮᱸᱭᱟ ᱛᱟᱦᱮᱱ᱾ ᱚᱱᱟ ᱚᱠᱛᱚ ᱨᱮ ᱩᱱᱤ ᱟᱡ ᱟᱭᱳ ᱫᱚ, ᱩᱱᱤ ᱜᱤᱫᱽᱨᱟᱹ ᱟᱡ ᱟᱭᱳ ᱫᱚ ᱱᱟᱦᱟᱜ ᱮ ᱜᱚᱡ ᱮᱱᱟ ᱛᱟᱵᱚ᱾ ᱟᱨ ᱡᱮᱛᱮ ᱵᱮᱲᱟ ᱱᱟᱦᱟᱜ ᱩᱱᱤ ᱜᱤᱫᱽᱨᱟᱹ ᱦᱟᱜ ᱦᱩᱥ ᱦᱮᱡ ᱮᱱᱟ, ᱤᱱᱟᱹᱜ ᱛᱮᱫᱚ ᱟᱡ ᱟᱭᱳ ᱯᱩᱨᱟᱹ ᱡᱤᱵᱚᱱ ᱫᱚ ᱱᱟᱦᱟᱜ ᱪᱟᱞᱟᱣ ᱟᱠᱟᱱᱟ, ᱵᱟᱹᱪᱩᱜ ᱮᱭᱟ ᱛᱟᱵᱚ, ᱴᱷᱤᱠ ᱜᱮᱭᱟ᱾ ᱚᱱᱟ ᱛᱟᱨ ᱨᱮᱜᱮ ᱞᱟᱴᱠᱟᱣ ᱠᱟᱛᱮ ᱜᱚᱡ ᱟᱠᱟᱱᱟᱭ᱾ ᱛᱚ ᱟᱹᱰᱤ ᱫᱩᱠ ᱨᱮᱭᱟᱜ ᱠᱟᱛᱷᱟ, ᱱᱚᱝᱠᱟ ᱦᱚᱸ ᱦᱩᱭᱩᱜ ᱠᱟᱱᱟ ᱫᱤᱥᱚᱢ ᱨᱮ᱾ ᱛᱚ ᱟᱯᱮ ᱥᱟᱱᱟᱢ ᱠᱚ ᱤᱧ ᱯᱟᱦᱴᱟ ᱥᱮᱫ ᱠᱷᱚᱱ ᱨᱤᱠᱩᱭᱮᱥᱴ ᱛᱟᱦᱮᱱ ᱠᱟᱱᱟ, ᱥᱟᱱᱟᱢ ᱠᱚᱧ ᱱᱮᱦᱚᱨᱚᱜ ᱠᱟᱱᱟ ᱟᱯᱮ ᱴᱷᱮᱱ, ᱛᱚ ᱱᱚᱝᱠᱟ ᱟᱞᱚᱯᱮ ᱠᱟᱹᱢᱤᱭᱟ, ᱱᱚᱝᱠᱟ ᱵᱷᱩᱞ ᱟᱞᱚᱯᱮ ᱠᱟᱹᱢᱤᱭᱟ᱾ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱦᱮᱱᱟᱜ ᱵᱚᱱᱟ ᱟᱨ ᱵᱟᱠᱷᱟᱱ ᱵᱟᱡᱟᱨ ᱨᱮ ᱡᱟᱦᱟᱸ ᱛᱤᱱᱟᱹᱜ ᱜᱮ ᱦᱚᱲ ᱦᱮᱱᱟᱜ ᱵᱚᱱᱟ, ᱱᱚᱝᱠᱟ ᱡᱟᱦᱟᱸᱭ ᱚᱲᱟᱜ ᱠᱚᱨᱮ ᱜᱤᱫᱽᱨᱟᱹ ᱠᱚ ᱢᱮᱱᱟᱜ ᱠᱚᱣᱟ, ᱟᱭᱳ ᱵᱟᱵᱟ ᱛᱟᱵᱚ ᱱᱤᱦᱟᱹᱛᱤ ᱦᱩᱸᱥᱤᱭᱟᱹᱨ ᱧᱚᱜᱚᱜ ᱢᱟ ᱠᱟᱹᱡ ᱟᱨ ᱱᱤᱦᱟᱹᱛᱤ ᱧᱮᱞ ᱠᱚᱢᱟ ᱜᱤᱫᱽᱨᱟᱹ ᱫᱚ, ᱩᱱᱟᱹᱜ ᱟᱞᱚᱯᱮ ᱰᱷᱤᱞᱟᱹᱣ ᱠᱚᱣᱟ᱾ ᱪᱮᱫᱟᱜ ᱥᱮ ᱱᱤᱛᱚᱜᱟᱜ ᱡᱩᱜᱽ ᱚᱱᱠᱟ ᱵᱚᱫᱚᱞ ᱟᱠᱟᱱᱟ, ᱡᱟᱦᱟᱸ ᱪᱮ ᱱᱤᱡᱮᱨᱟᱜ ᱡᱟᱦᱟᱸ ᱛᱤᱱᱟᱹᱜ ᱜᱮ ᱢᱟᱱᱮ ᱥᱩᱵᱤᱫᱷᱟ ᱛᱟᱦᱮᱱᱟ, ᱩᱱᱟᱹᱜ ᱜᱮ ᱛᱟᱵᱚ ᱚᱥᱩᱵᱤᱫᱷᱟ ᱛᱟᱦᱮᱸ ᱠᱚᱜ ᱠᱟᱱ ᱜᱮᱭᱟ᱾ ᱪᱮᱫᱟᱜ ᱥᱮ ᱚᱠᱚᱭᱟᱜ ᱚᱲᱟᱜ ᱥᱩᱨ ᱨᱮ ᱯᱩᱠᱷᱨᱤ ᱢᱮᱱᱟᱜᱼᱟ, ᱚᱠᱚᱭᱟᱜ ᱚᱲᱟᱜ ᱥᱩᱨ ᱨᱮ ᱴᱨᱟᱱᱥᱯᱷᱟᱨᱢᱟᱨ ᱢᱮᱱᱟᱜᱼᱟ, ᱚᱠᱚᱭᱟᱜ ᱚᱲᱟᱜ ᱥᱩᱨ ᱨᱮ ᱢᱮᱱ ᱨᱳᱰ ᱢᱮᱱᱟᱜᱼᱟ ᱛᱟᱵᱚ, ᱚᱠᱚᱭᱟᱜ ᱚᱲᱟᱜ ᱥᱩᱨ ᱨᱮᱠᱚ ᱡᱩᱨᱩᱜ ᱠᱚᱜ ᱠᱟᱱᱟ, ᱡᱩᱞ ᱠᱟᱜ ᱠᱟᱱᱟ ᱠᱚ ᱥᱮᱸᱜᱮᱞ ᱠᱚ, ᱛᱚ ᱚᱱᱟ ᱠᱚᱨᱮ ᱠᱷᱚᱱ ᱦᱚᱸ ᱜᱤᱫᱽᱨᱟᱹ ᱵᱟᱧᱪᱟᱣ ᱨᱮ ᱫᱚᱦᱚ ᱠᱚᱢᱟ᱾ ᱟᱨ ᱱᱤᱛᱚᱜ ᱢᱟ ᱨᱮᱭᱟᱲ ᱠᱟᱱᱟ ᱟᱹᱰᱤ ᱡᱚᱵᱚᱨᱡᱚᱥᱛ, ᱥᱮᱛᱟᱜ ᱠᱷᱚᱱ ᱟᱹᱭᱩᱵ ᱯᱩᱨᱟᱹ ᱨᱮᱭᱟᱲ ᱠᱟᱱ ᱜᱮᱭᱟ᱾ ᱫᱤᱱ ᱵᱮᱲᱟ ᱟᱹᱰᱤ ᱦᱟᱞᱠᱟ ᱱᱟᱦᱟᱜ ᱥᱤᱛᱩᱝ ᱮ ᱮᱢᱮᱜᱼᱟ, ᱟᱨ ᱥᱮᱛᱟᱜ ᱠᱷᱚᱱ ᱟᱹᱭᱩᱵ ᱫᱷᱟᱹᱨᱤᱡ ᱦᱚᱲ ᱢᱟᱱᱮ ᱯᱩᱨᱟᱹ ᱠᱚᱢᱵᱚᱞ ᱠᱚ ᱥᱟᱵ ᱠᱟᱛᱮ, ᱥᱩᱭᱮᱴᱟᱨ ᱠᱚ ᱥᱟᱵ ᱠᱟᱛᱮ ᱠᱚ ᱛᱟᱦᱮᱱ ᱠᱟᱱ ᱜᱮᱭᱟ᱾ ᱟᱨ ᱡᱟᱦᱟᱸ ᱛᱤᱱᱟᱹᱜ ᱵᱚᱭᱦᱟ ᱠᱚ ᱵᱩᱦᱤᱱ ᱠᱚᱵᱚ ᱤᱨᱚᱜ ᱠᱟᱱᱟ ᱵᱟᱹᱫᱽ ᱴᱟᱺᱰᱤ ᱠᱚᱨᱮ, ᱩᱱᱠᱩ ᱫᱚ ᱱᱟᱦᱟᱜ ᱴᱷᱤᱠ ᱠᱚ ᱵᱩᱡᱷᱟᱹᱣᱮᱫᱼᱟ᱾ ᱟᱨ ᱡᱟᱦᱟᱸ ᱛᱤᱱᱟᱹᱜ ᱱᱟᱦᱟᱜ ᱚᱲᱟᱜ ᱠᱚᱨᱮ ᱢᱮᱱᱟᱜ ᱠᱚᱣᱟ, ᱩᱱᱠᱩ ᱫᱚ ᱨᱮᱭᱟᱲ ᱨᱮ ᱢᱮᱱᱟᱜ ᱠᱚᱜᱮᱭᱟ ᱛᱟᱵᱚ᱾ ᱟᱨ ᱨᱮᱭᱟᱲ ᱦᱚᱸ ᱨᱮᱭᱟᱲ ᱠᱟᱱ ᱜᱮᱭᱟ, ᱥᱮᱛᱟᱜ ᱵᱮᱲᱟ ᱱᱚᱜᱼᱚᱭ ᱯᱩᱨᱟᱹ ᱜᱮ ᱱᱟᱦᱟᱜ ᱦᱚᱭᱮᱜᱼᱟ, ᱯᱩᱨᱟᱹ ᱨᱮᱭᱟᱲ ᱜᱮ ᱦᱚᱭᱮᱜᱼᱟ᱾ ᱟᱨ ᱱᱤᱭᱟᱹ ᱵᱟᱨᱥᱤᱧ ᱟᱹᱰᱤ ᱡᱳᱨ ᱨᱚᱨᱚᱫ ᱠᱟᱱᱟ, ᱡᱟᱦᱟᱸ ᱪᱮ ᱠᱨᱤᱢ ᱠᱚᱦᱚᱸ ᱞᱟᱜᱟᱣ ᱧᱚᱜ ᱫᱚᱨᱠᱟᱨ ᱠᱟᱱ ᱜᱮᱭᱟ, ᱟᱨ ᱵᱟᱠᱷᱟᱱ ᱢᱮᱫᱦᱟ ᱠᱚ ᱯᱩᱨᱟᱹ ᱪᱟᱜᱟᱲᱚᱜ ᱠᱟᱱ ᱞᱮᱠᱟᱢ ᱵᱩᱡᱷᱟᱹᱣ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱟᱹᱰᱤ ᱟᱭᱢᱟ ᱛᱮᱦᱮᱧ ᱤᱧ ᱞᱟᱹᱭ ᱥᱚᱫᱚᱨᱟᱫ ᱵᱚᱱᱟ ᱤᱧ ᱯᱟᱦᱴᱟ ᱥᱮᱫ ᱠᱷᱚᱱ, ᱟᱨ ᱤᱧ ᱥᱟᱶᱛᱮ ᱟᱯᱮ ᱥᱟᱱᱟᱢ ᱠᱚᱧ ᱥᱮᱭᱟᱨᱟᱫ ᱯᱮᱭᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴᱥ ᱢᱟᱫᱽᱫᱷᱚᱢ ᱛᱮᱯᱮ ᱞᱟᱹᱭᱟ᱾ ᱟᱨ ᱱᱤᱛᱚᱜ ᱱᱟᱦᱟᱜ ᱛᱟᱵᱚ ᱥᱠᱩᱞ ᱨᱮᱜᱮ ᱢᱤᱱᱟᱹᱧᱟ, ᱟᱨ ᱚᱱᱠᱟᱱᱟᱜ ᱜᱷᱚᱴᱚᱱᱟ ᱡᱟᱦᱟᱸ ᱪᱮ ᱱᱟᱦᱟᱜ ᱛᱮᱦᱮᱧ ᱯᱩᱭᱞᱩ ᱫᱷᱟᱣ ᱤᱧ ᱟᱸᱡᱚᱢ ᱠᱟᱜᱼᱟ, ᱟᱨ ᱚᱱᱟ ᱡᱟᱭᱜᱟ ᱜᱮ ᱱᱟᱦᱟᱜ ᱤᱧ ᱥᱮᱱᱚᱜ ᱠᱟᱱᱟ, ᱚᱸᱰᱮᱱᱟᱜ ᱯᱷᱩᱴᱮᱡᱽ ᱵᱚᱱ ᱧᱮᱞ ᱧᱚᱜᱟ, ᱚᱠᱟ ᱚᱲᱟᱜ ᱠᱟᱱᱟ, ᱪᱮᱫ ᱞᱮᱠᱟᱱ ᱜᱟᱹᱰᱭᱟᱹ ᱯᱩᱠᱷᱨᱤ ᱠᱟᱱᱟ, ᱚᱱᱟ ᱥᱟᱱᱟᱢ ᱤᱧ ᱫᱮᱠᱷᱟᱣ ᱵᱚᱱᱟ᱾ ᱟᱨ ᱟᱠᱚ ᱚᱲᱟᱜ ᱨᱮ ᱡᱟᱦᱟᱸ ᱛᱤᱱᱟᱹᱜ ᱱᱟᱦᱟᱜ ᱢᱮᱱᱟᱜ ᱠᱚᱣᱟ ᱦᱚᱲ ᱠᱚ, ᱩᱱᱠᱩ ᱥᱟᱶ ᱤᱧ ᱨᱚᱯᱚᱲ ᱧᱚᱜ ᱦᱚᱪᱚ ᱵᱚᱱᱟ, ᱪᱮᱫ ᱞᱮᱠᱟᱨᱮ ᱚᱱᱠᱟᱱᱟᱜ ᱜᱷᱚᱴᱚᱱᱟ ᱦᱩᱭᱱᱟ, ᱟᱠᱚ ᱠᱚ ᱧᱮᱞ ᱞᱮᱫᱟ ᱪᱮ ᱵᱟᱝᱟ, ᱟᱠᱚ ᱴᱷᱮᱱ ᱠᱷᱚᱱ ᱠᱤᱪᱷᱤ ᱠᱟᱛᱷᱟ ᱵᱚ ᱦᱟᱛᱟᱣᱟ, ᱡᱚᱵᱟᱵ ᱵᱚ ᱦᱟᱛᱟᱣᱟ᱾ ᱟᱨ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱱᱚᱝᱠᱟ ᱜᱮ ᱢᱟᱲᱟᱝ ᱥᱮᱱ ᱡᱩᱫᱤ ᱜᱤᱫᱽᱨᱟᱹ ᱵᱟᱯᱮ ᱧᱮᱞ ᱠᱚᱣᱟ, ᱱᱚᱝᱠᱟ ᱜᱮᱯᱮ ᱰᱷᱤᱞᱟᱹᱣ ᱠᱚᱣᱟ, ᱮᱱᱠᱷᱟᱱ ᱫᱚ ᱟᱨᱦᱚᱸ ᱮᱴᱠᱮᱴᱚᱬᱮ ᱟᱹᱰᱤᱜᱟᱱ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱫᱮᱞᱟ ᱚᱱᱟ ᱡᱟᱭᱜᱟ ᱜᱮᱵᱚ ᱥᱮᱱᱚᱜ ᱠᱟᱱᱟ, ᱡᱟᱦᱟᱸ ᱪᱮ ᱟᱞᱮ ᱟᱹᱛᱩ ᱥᱩᱨ ᱨᱩᱛᱩ ᱜᱷᱩᱴᱩ, ᱟᱨ ᱚᱱᱟ ᱟᱹᱛᱩ ᱜᱮᱵᱚ ᱥᱮᱱᱚᱜ ᱠᱟᱱᱟ, ᱡᱟᱦᱟᱸ ᱪᱮ ᱪᱷᱳᱴᱚ ᱢᱩᱨᱢᱩ ᱛᱟᱠᱚ ᱚᱲᱟᱜ ᱱᱟᱦᱟᱜ ᱵᱚ ᱥᱮᱱᱚᱜ ᱠᱟᱱᱟ᱾ ᱟᱨ ᱡᱟᱦᱟᱸ ᱪᱮ ᱱᱟᱦᱟᱜ ᱪᱷᱳᱴᱚ ᱢᱩᱨᱢᱩ ᱯᱮ ᱴᱷᱤᱠᱟᱹ ᱟᱠᱟᱫ ᱜᱮᱭᱟ, ᱡᱟᱦᱟᱸ ᱪᱮ ᱜᱚᱥᱟᱬᱮ ᱥᱩᱨ ᱨᱮ ᱡᱟᱦᱟᱸ ᱱᱟᱦᱟᱜ ᱚᱲᱟᱜ ᱢᱮᱱᱟᱜ ᱛᱟᱭ, ᱯᱚᱠᱚᱲᱟᱭ ᱫᱚᱠᱟᱱᱟ ᱛᱟᱵᱚ, ᱟᱨ ᱚᱱᱟ ᱥᱩᱨ ᱨᱮ ᱫᱚᱠᱟᱱ ᱠᱚ ᱢᱮᱱᱟᱜᱼᱟ, ᱯᱚᱠᱚᱲᱟᱭ ᱫᱚᱠᱟᱱᱟ ᱡᱟᱦᱟᱸ ᱪᱮ ᱪᱷᱳᱴᱚ ᱢᱩᱨᱢᱩ᱾ ᱟᱨ ᱩᱱᱤ ᱫᱚ ᱱᱟᱦᱟᱜ ᱥᱮᱠᱮᱱᱰ ᱵᱟᱹᱦᱩᱭᱤᱡ ᱜᱤᱫᱽᱨᱟᱹ ᱠᱟᱱᱟᱭ ᱛᱟᱵᱚ, ᱡᱟᱦᱟᱸ ᱪᱮ ᱢᱟᱨᱟᱝ ᱜᱤᱫᱽᱨᱟᱹ ᱠᱟᱱᱟᱭ, ᱢᱟᱨᱟᱝᱤᱡ ᱠᱟᱱᱟᱭ ᱛᱟᱭ᱾ ᱟᱨ ᱩᱱᱤ ᱜᱤᱫᱽᱨᱟᱹ ᱜᱮ ᱱᱟᱦᱟᱜ ᱦᱚᱞᱟ ᱠᱚ ᱪᱟᱹᱰᱩ ᱜᱚᱡ ᱦᱚᱪᱚ ᱟᱠᱟᱫᱮᱭᱟ᱾ ᱦᱚᱞᱟ ᱦᱩᱭᱩᱜᱼᱟ ᱚᱠᱛᱚ 3ᱴᱟ ᱠᱷᱚᱱ 4ᱴᱟ ᱵᱷᱤᱛᱤᱨ ᱨᱮ ᱱᱟᱦᱟᱜ ᱠᱚ ᱚᱱᱠᱟ ᱜᱷᱚᱴᱚᱱᱟ ᱱᱟᱦᱟᱜ ᱦᱩᱭ ᱟᱠᱟᱱᱟ᱾ ᱛᱚ ᱚᱱᱟ ᱯᱚᱨᱮ ᱱᱟᱦᱟᱜ ᱩᱱᱤ ᱜᱤᱫᱽᱨᱟᱹ ᱫᱚᱠᱚ ᱧᱟᱢ ᱟᱠᱟᱫᱮ ᱛᱮ ᱢᱮᱰᱤᱠᱮᱞ ᱫᱚᱠᱚ ᱤᱫᱤ ᱞᱮᱫᱮᱭᱟ ᱛᱟᱵᱚ᱾ ᱟᱨ ᱢᱮᱰᱤᱠᱮᱞ ᱠᱚ ᱤᱫᱤ ᱞᱮᱫᱮᱭᱟ ᱡᱟᱦᱟᱸ ᱪᱮ ᱱᱟᱦᱟᱜ ᱢᱳᱦᱚᱱ ᱴᱷᱮᱱ, ᱢᱳᱦᱚᱱᱮ ᱞᱟᱹᱭᱮᱫ ᱠᱚᱣᱟ ᱡᱟᱦᱟᱸ ᱪᱮ ᱰᱟᱣᱩᱴ ᱜᱤᱧ ᱵᱩᱡᱷᱟᱹᱣᱟ, ᱤᱧ ᱠᱷᱚᱱ ᱢᱟᱨᱟᱝ ᱰᱚᱠᱴᱚᱨ ᱴᱷᱮᱱ ᱤᱫᱤᱭᱮ ᱯᱮ, ᱡᱟᱦᱟᱸ ᱪᱮ ᱨᱤᱛᱟ ᱴᱷᱮᱱ ᱠᱚ ᱤᱫᱤ ᱠᱮᱫᱮᱭᱟ, ᱵᱚᱦᱚᱲᱫᱟ ᱨᱤᱛᱟ ᱢᱮᱰᱟᱢ ᱴᱷᱮᱱ᱾ ᱟᱨ ᱚᱸᱰᱮ ᱱᱟᱦᱟᱜ ᱮ ᱞᱟᱹᱭᱮᱫ ᱠᱚᱣᱟ ᱨᱤᱯᱳᱨᱴ ᱛᱟᱵᱚ, ᱡᱟᱦᱟᱸ ᱪᱮ ᱩᱱᱤ ᱜᱤᱫᱽᱨᱟᱹ ᱦᱟᱜ ᱡᱤᱵᱚᱱ ᱛᱟᱭ ᱵᱟᱹᱪᱩᱜ ᱟᱹᱱᱤᱡ ᱢᱮᱱᱛᱮ᱾ ᱛᱚ ᱴᱷᱤᱠ ᱜᱮᱭᱟ, ᱛᱤᱱᱟᱹᱜ ᱫᱩᱠ ᱵᱩᱡᱷᱟᱹᱜᱼᱟ ᱚᱸᱰᱮ ᱠᱷᱚᱱ ᱜᱮ ᱟᱯᱮ ᱴᱷᱤᱠᱟᱹ ᱫᱟᱲᱮᱭᱟᱜ ᱯᱮ, ᱡᱟᱦᱟᱸ ᱪᱮ ᱠᱚᱲᱟᱢ ᱠᱚᱞᱡᱟ ᱨᱮ ᱢᱟᱜ ᱠᱮᱫ ᱢᱮ ᱞᱮᱠᱟᱢ ᱵᱩᱡᱷᱟᱹᱣᱟ ᱛᱟᱵᱚ, ᱴᱷᱤᱠ ᱜᱮᱭᱟ᱾ ᱛᱚ ᱤᱧ ᱢᱟ ᱚᱱᱠᱟᱧ ᱵᱩᱡᱷᱟᱹᱣᱮᱫᱼᱟ, ᱟᱯᱮ ᱪᱮᱫ ᱞᱮᱠᱟ ᱯᱮ ᱵᱩᱡᱷᱟᱹᱣᱮᱫᱼᱟ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱛᱚ ᱴᱷᱤᱠ ᱜᱮᱭᱟ ᱜᱟᱛᱮ ᱠᱚ, ᱫᱮᱞᱟ ᱚᱱᱟ ᱟᱹᱛᱩ ᱜᱮᱵᱚ ᱥᱮᱱᱚᱜ ᱠᱟᱱᱟ, ᱡᱟᱹᱥᱛᱤ ᱵᱟᱝ ᱵᱤᱞᱚᱢ ᱠᱟᱛᱮ let's ᱜᱳ᱾ ᱦᱚᱸ ᱜᱟᱛᱮ ᱠᱚ ᱥᱟᱱᱟᱢ ᱠᱚ ᱥᱟᱹᱜᱩᱱ ᱥᱮᱛᱟᱜ ᱟᱨ ᱫᱚᱲᱦᱟ ᱫᱩᱠ ᱵᱮᱲᱟ ᱨᱮᱦᱚᱸ ᱡᱚᱦᱟᱨ ᱯᱟᱲᱟᱜ ᱠᱟᱱ ᱜᱮᱭᱟ ᱛᱟᱵᱚ ᱛᱮᱦᱮᱧ ᱚᱱᱠᱟᱱᱟᱜ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱞᱟᱴᱟ ᱠᱟᱱᱟ, ᱟᱨ ᱱᱚᱣᱟ ᱫᱚ ᱦᱟᱸᱜ ᱦᱩᱭᱩᱜ ᱠᱟᱱᱟ ᱛᱟᱵᱚ ᱡᱟᱦᱟᱸ ᱪᱮ ᱢᱟᱞᱦᱟᱱ ᱞᱟᱴᱟ᱾ ᱟᱨ ᱱᱚᱝᱠᱟ ᱛᱮᱜᱮ ᱦᱟᱸᱜ ᱦᱚᱨ ᱫᱚ ᱛᱟᱦᱮᱸᱭᱟ ᱛᱟᱦᱮᱸᱫ, ᱱᱚᱜᱼᱚ ᱱᱚᱝᱠᱟᱛᱮ ᱦᱚᱨ ᱫᱚ ᱛᱟᱦᱮᱸᱭᱟ ᱛᱟᱦᱮᱸᱫ᱾ ᱟᱨ ᱱᱚᱝᱠᱟ ᱛᱮᱜᱮ ᱦᱟᱸᱜ ᱜᱤᱫᱽᱨᱟᱹ ᱦᱮᱡ ᱮᱱᱟ᱾ ᱟᱨ ᱡᱟᱦᱟᱸ ᱪᱮ ᱦᱟᱸᱜ ᱜᱤᱫᱽᱨᱟᱹ ᱦᱟᱸᱜ ᱵᱚᱭᱚᱥ ᱦᱩᱭᱩᱜᱼᱟ ᱛᱟᱵᱚ 2 ᱵᱚᱨᱥᱚ ᱜᱟᱱ, ᱠᱚᱲᱟ ᱜᱤᱫᱽᱨᱟᱹ ᱠᱟᱱᱟᱭ᱾ ᱟᱨ ᱱᱚᱣᱟ ᱦᱚᱸ ᱱᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ, ᱡᱟᱦᱟᱸ ᱪᱮ ᱪᱷᱳᱴᱳ ᱛᱟᱠᱚ ᱚᱲᱟᱜ ᱠᱟᱱᱟ᱾ ᱟᱨ ᱱᱚᱣᱟ ᱪᱷᱳᱴᱳ ᱛᱟᱠᱚ ᱚᱲᱟᱜ ᱨᱤᱱᱤᱡ ᱜᱮ ᱱᱟᱦᱟᱜ ᱪᱷᱳᱴᱳ ᱜᱤᱫᱽᱨᱟᱹ ᱜᱮ ᱱᱟᱦᱟᱜ, ᱡᱟᱦᱟᱸ ᱪᱮ ᱥᱮᱠᱮᱱᱰ ᱵᱟᱹᱦᱩᱭᱤᱡ ᱜᱤᱫᱽᱨᱟᱹ ᱛᱟᱵᱚ, ᱩᱱᱤ ᱱᱟᱦᱟᱜ ᱦᱚᱞᱟ ᱱᱚᱰᱮ ᱦᱟᱸᱜ ᱠᱚ ᱡᱚᱵᱮ ᱦᱚᱪᱚ ᱠᱮᱫᱮᱭᱟ ᱫᱟᱜ ᱨᱮ, ᱵᱟᱠᱚ ᱧᱮᱞ ᱫᱟᱲᱮᱭᱟᱫᱮᱭᱟ᱾ ᱟᱨ ᱦᱚᱞᱟ ᱚᱱᱠᱟᱱᱟᱜ ᱵᱚᱸᱜᱟ ᱵᱩᱨᱩ ᱞᱮᱠᱟᱱ ᱠᱟᱹᱢᱤ ᱛᱟᱦᱮᱸ ᱛᱟᱦᱮᱱ, ᱟᱨ ᱚᱱᱟ ᱥᱟᱶ ᱥᱟᱶᱛᱮ ᱢᱮᱨᱚᱢ ᱠᱚ ᱟᱹᱰᱤᱜᱟᱱ ᱥᱟᱠᱮᱛ ᱠᱚᱠᱚ ᱮᱢ ᱞᱮᱫ ᱠᱚᱣᱟ ᱛᱟᱦᱮᱱ, ᱵᱚᱸᱜᱟ ᱵᱩᱨᱩ ᱦᱩᱭ ᱞᱮᱱᱟ᱾ ᱟᱫᱚ ᱩᱱᱠᱩ ᱠᱚ ᱯᱩᱴᱩᱨ ᱵᱟᱲᱟ ᱪᱟᱹᱞᱩ ᱟᱠᱟᱱᱟ᱾ ᱟᱫᱚ ᱚᱱᱟ ᱥᱚᱢᱚᱭ ᱨᱮ ᱜᱤᱫᱽᱨᱟᱹ ᱦᱟᱸᱜ ᱛᱤᱨᱮᱠᱚ ᱚᱰᱚᱠ ᱦᱚᱪᱚ ᱠᱮᱫᱮᱭᱟ, ᱵᱟᱠᱚ ᱧᱮᱞ ᱞᱮᱫᱮᱭᱟ᱾ ᱟᱫᱚ ᱚᱱᱟ ᱥᱚᱢᱚᱭ ᱨᱮᱜᱮ ᱦᱟᱸᱜ ᱛᱟᱵᱚ ᱱᱚᱰᱮ ᱱᱟᱦᱟᱜ ᱟᱬᱜᱚᱭᱮᱱᱟ ᱜᱤᱫᱽᱨᱟᱹ, ᱥᱮ ᱧᱩᱨ ᱮᱱᱟᱭ ᱱᱟᱦᱟᱜ᱾ ᱱᱚᱝᱠᱟ ᱯᱮ ᱧᱮᱞ ᱫᱟᱲᱮᱭᱟᱜ ᱠᱟᱱᱟ, ᱫᱟᱨᱥᱟᱝ ᱜᱮᱭᱟ ᱯᱩᱨᱟᱹ ᱡᱳᱨ ᱜᱮ᱾ ᱱᱚᱰᱮ ᱫᱟᱨᱥᱟᱝ ᱜᱮᱭᱟ, ᱱᱚᱰᱮ ᱜᱤᱫᱽᱨᱟᱹ ᱠᱚ ᱧᱩᱨ ᱦᱚᱪᱚ ᱠᱮᱫᱮᱭᱟ᱾ ᱟᱨ ᱜᱷᱚᱱᱴᱮ ᱜᱟᱱ ᱯᱚᱨᱮ ᱮᱱᱟᱝ ᱦᱟᱸᱜ ᱠᱚ ᱧᱟᱢ ᱟᱠᱟᱫᱮᱭᱟ ᱛᱟᱵᱚ, ᱡᱟᱦᱟᱸ ᱪᱮ ᱦᱟᱸᱜ ᱟᱡᱟᱜ ᱦᱚᱲᱢᱚ ᱪᱟᱯᱮ ᱟᱠᱟᱱᱟ ᱛᱟᱭ ᱫᱟᱜ ᱨᱮ, ᱟᱡᱟᱜ ᱡᱤᱵᱚᱱ ᱫᱚ ᱯᱩᱨᱟᱹ ᱪᱟᱞᱟᱣ ᱪᱟᱵᱟ ᱟᱠᱟᱱᱟ᱾ ᱛᱚ ᱚᱱᱟ ᱯᱚᱨᱮ ᱯᱚᱨᱮ ᱜᱮ ᱢᱳᱦᱚᱱ ᱰᱟᱠᱛᱚᱨ ᱴᱷᱮᱱ ᱠᱚ ᱤᱫᱤ ᱠᱮᱫᱮᱭᱟ, ᱡᱟᱦᱟᱸ ᱪᱮ ᱡᱷᱚᱨᱟᱰᱤ᱾ ᱟᱨ ᱚᱸᱰᱮ ᱫᱚ ᱦᱟᱸᱜ ᱞᱟᱹᱭᱮᱫ ᱠᱚᱣᱟ ᱡᱮ ᱤᱧ ᱠᱷᱚᱱ ᱥᱤᱱᱤᱭᱚᱨ ᱠᱚᱴᱷᱮᱱ ᱥᱮᱴᱮᱨᱟᱭ ᱢᱟ᱾ ᱟᱨ ᱤᱫᱤ ᱠᱮᱫᱮᱭᱟ ᱠᱚ, ᱚᱱᱟ ᱛᱟᱭᱚᱢ ᱛᱮ ᱱᱟᱦᱟᱜ ᱵᱚᱦᱚᱲᱫᱟ ᱠᱚ ᱤᱫᱤ ᱠᱮᱫᱮᱭᱟ ᱨᱤᱛᱟ ᱢᱮᱰᱟᱢ ᱴᱷᱮᱱ᱾ ᱟᱨ ᱩᱱᱤ ᱞᱟᱹᱭᱮᱫ ᱠᱚᱣᱟᱭ ᱡᱮ ᱡᱤᱵᱚᱱ ᱫᱚ ᱵᱟᱹᱪᱩᱜ ᱟᱹᱱᱤᱡ ᱢᱮᱱᱛᱮ᱾ ᱛᱚ ᱚᱱᱠᱟ ᱟᱹᱰᱤ ᱫᱩᱠ ᱨᱮᱭᱟᱜ ᱠᱟᱛᱷᱟ᱾ ᱯᱩᱨᱟᱹ ᱛᱟᱵᱚ ᱛᱮᱦᱮᱧ ᱫᱚ ᱫᱩᱠ ᱜᱮ ᱵᱩᱡᱷᱟᱹᱜ ᱠᱟᱱᱟ ᱱᱟᱦᱟᱜ, ᱡᱟᱦᱟᱸ ᱪᱮ ᱱᱚᱣᱟ ᱨᱩᱴᱩᱴᱤ ᱟᱹᱛᱩ ᱨᱮ, ᱟᱨ ᱢᱮᱱᱫᱚ ᱱᱚᱣᱟ ᱪᱷᱳᱴᱳ ᱛᱟᱠᱚᱣᱟᱜ ᱵᱟᱥᱟ ᱰᱮᱨᱟ ᱨᱮᱦᱚᱸ᱾ ᱟᱨ ᱟᱹᱰᱤ ᱡᱳᱨ ᱠᱚ ᱦᱟᱦᱟᱲᱟᱭᱮᱱᱟ ᱦᱚᱲ ᱠᱚᱦᱚᱸ᱾ ᱟᱨ ᱛᱮᱦᱮᱧ ᱚᱱᱠᱟ ᱢᱟᱱᱮ ᱥᱮᱛᱟᱜ ᱨᱮ ᱦᱮᱡ ᱟᱠᱟᱱᱟ ᱠᱷᱚᱵᱚᱨ ᱵᱟᱲᱟᱭ ᱠᱟᱛᱮᱫ, ᱟᱨ ᱟᱯᱮ ᱥᱟᱱᱟᱢ ᱠᱚᱧ ᱞᱟᱹᱭ ᱥᱚᱫᱚᱨ ᱟᱯᱮ ᱠᱟᱱᱟ᱾ ᱛᱚ ᱱᱚᱝᱠᱟ ᱟᱞᱚᱯᱮ ᱠᱟᱹᱢᱤᱭᱟ, ᱜᱤᱫᱽᱨᱟᱹ ᱛᱟᱵᱚ ᱧᱮᱞ ᱧᱚᱜ ᱠᱚᱢᱟ ᱠᱟᱹᱡ, ᱦᱩᱲᱩ ᱤᱨᱚᱜ ᱫᱤᱱ ᱠᱟᱱᱟ, ᱩᱱᱟᱹᱜ ᱟᱞᱚᱯᱮ ᱰᱷᱤᱞᱟᱹᱣ ᱠᱚᱣᱟ᱾ ᱟᱨ ᱱᱚᱣᱟ ᱟᱹᱛᱩ ᱛᱟᱞᱟ ᱛᱮᱢᱟ ᱢᱮᱱ ᱨᱳᱰ ᱦᱚᱸ ᱢᱮᱱᱟᱜ ᱜᱮᱭᱟ, ᱦᱤᱡᱩᱜ ᱥᱮᱱᱚᱜ ᱜᱟᱹᱰᱤ ᱢᱚᱴᱚᱨ ᱠᱚᱦᱚᱸ ᱟᱹᱰᱤ ᱜᱟᱱ ᱜᱮ ᱢᱮᱱᱟᱜᱼᱟ᱾ ᱛᱚ ᱚᱱᱟ ᱠᱷᱚᱱ ᱦᱚᱸ ᱵᱟᱧᱪᱟᱣ ᱨᱮ ᱫᱚᱦᱚ ᱠᱚᱢᱟ, ᱥᱟᱦᱟ ᱨᱮ ᱫᱚᱦᱚ ᱠᱚᱢᱟ, ᱧᱮᱞ ᱧᱚᱜ ᱠᱚᱢᱟ ᱠᱟᱹᱡ, ᱟᱨ ᱱᱚᱝᱠᱟ ᱵᱷᱩᱞ ᱟᱞᱚᱯᱮ ᱠᱟᱹᱢᱤᱭᱟ᱾ ᱟᱨ ᱫᱩᱠ ᱢᱟ ᱵᱩᱡᱷᱟᱹᱜ ᱠᱟᱱ ᱜᱮᱭᱟ, ᱮᱱᱛᱮ ᱨᱮᱦᱚᱸ ᱟᱨ ᱪᱮᱫ ᱤᱧ ᱢᱮᱱᱟ, ᱚᱱᱟᱜᱮ ᱟᱯᱮ ᱥᱟᱱᱟᱢ ᱠᱚᱧ ᱞᱟᱹᱭ ᱥᱚᱫᱚᱨ ᱟᱵᱚᱱ ᱠᱟᱱᱟ᱾ ᱱᱚᱜᱼᱚ ᱱᱚᱝᱠᱟ ᱱᱟᱦᱟᱜ ᱛᱟᱵᱚ ᱱᱚᱣᱟ ᱯᱩᱠᱷᱨᱤ ᱯᱮ ᱧᱮᱞ ᱫᱟᱲᱮᱭᱟᱜ ᱠᱟᱱᱟ, ᱱᱚᱜᱼᱚᱭ ᱟᱹᱰᱤ ᱠᱷᱟᱹᱭᱩᱜ ᱰᱚᱰᱷᱟᱜ ᱠᱟᱱᱟ ᱛᱟᱵᱚ, ᱯᱩᱨᱟᱹ ᱜᱮ ᱜᱟᱹᱦᱤᱨᱟ᱾ ᱟᱨ ᱱᱚᱰᱮ ᱱᱟᱦᱟᱜ ᱜᱤᱫᱽᱨᱟᱹ ᱱᱚᱣᱟ ᱫᱟᱨᱥᱟᱝ ᱨᱮᱠᱚ ᱧᱩᱨ ᱦᱚᱪᱚ ᱠᱮᱫᱮᱭᱟ ᱱᱚᱝᱠᱟᱛᱮ ᱥᱤᱫᱷᱟᱹ᱾ ᱛᱚ ᱟᱹᱰᱤ ᱫᱩᱠ ᱨᱮᱭᱟᱜ ᱠᱟᱛᱷᱟ᱾ ᱱᱚᱰᱮ ᱱᱟᱦᱟᱜ ᱵᱚ ᱦᱮᱡ ᱥᱮᱴᱮᱨ ᱟᱠᱟᱱᱟ, ᱜᱟᱛᱮ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱱᱟᱦᱟᱜ ᱪᱷᱳᱴᱳ ᱛᱟᱠᱚ ᱚᱲᱟᱜ ᱠᱟᱱᱟ ᱛᱟᱵᱚ, ᱦᱮᱸ ᱪᱮ? ᱟᱨ ᱱᱚᱛᱮ ᱫᱚ ᱱᱟᱦᱟᱜ ᱛᱟᱵᱚ ᱫᱟᱜ ᱟᱨᱮᱡ ᱯᱟᱥᱴᱟ ᱠᱟᱱᱟ᱾ ᱟᱨ ᱱᱚᱛᱮ ᱫᱚ ᱯᱩᱠᱷᱨᱤ ᱢᱮᱱᱟᱜᱼᱟ, ᱡᱟᱦᱟᱸ ᱪᱮ ᱜᱟᱹᱰᱭᱟᱹ ᱢᱮᱱᱟᱜᱼᱟ ᱱᱟᱦᱟᱜ, ᱰᱚᱰᱷᱟ ᱢᱮᱱᱟᱜᱼᱟ᱾ ᱟᱨ ᱱᱚᱰᱮ ᱱᱟᱦᱟᱜ ᱢᱮᱱᱟᱜᱼᱟ ᱢᱟᱞᱦᱟᱱ ᱞᱟᱴᱟ ᱠᱚ ᱢᱮᱱᱟᱜᱼᱟ, ᱢᱟᱞᱦᱟᱱ ᱡᱷᱟᱴᱟ ᱢᱮᱱᱟᱜᱼᱟ᱾ ᱟᱨ ᱱᱚᱛᱮ ᱢᱟ ᱜᱟᱡᱟᱲ ᱜᱮᱭᱟ, ᱯᱮ ᱧᱮᱞ ᱫᱟᱲᱮᱭᱟᱜ ᱠᱟᱱᱟ, ᱱᱚᱛᱮ ᱱᱚᱜᱼᱚ ᱱᱚᱝᱠᱟ ᱜᱟᱡᱟᱲ ᱜᱮᱭᱟ, ᱜᱚᱴᱟ ᱜᱮ ᱜᱟᱡᱟᱲ ᱜᱮᱭᱟ᱾ ᱟᱨ ᱱᱚᱣᱟ ᱚᱲᱟᱜ ᱨᱮ ᱛᱟᱵᱚ ᱟᱞᱮ ᱥᱩᱴᱤᱝ ᱦᱚᱸᱞᱮ ᱠᱚᱨᱟᱣ ᱞᱮᱫᱼᱟ ᱛᱟᱦᱮᱱ, ᱵᱷᱤᱰᱤᱭᱳ ᱟᱹᱣᱨᱤ ᱨᱤᱞᱤᱡᱚᱜᱼᱟ᱾ ᱟᱨ ᱱᱚᱰᱮ ᱱᱟᱦᱟᱜ ᱜᱚᱢᱠᱮ ᱛᱟᱹᱠᱤᱱ ᱢᱮᱱᱟᱜ ᱠᱤᱱᱟ, ᱱᱟᱨᱥᱤᱝ ᱵᱚᱭᱦᱟ ᱛᱟᱹᱠᱤᱱ ᱦᱮᱱᱟᱜ ᱠᱤᱱᱟ᱾ ᱟᱨ ᱵᱚᱭᱦᱟ, ᱪᱮᱫ ᱞᱮᱠᱟ ᱱᱟᱥᱮ ᱫᱩᱠ ᱵᱮᱲᱟ ᱨᱮ ᱡᱚᱦᱟᱨ ᱦᱚᱸ ᱯᱟᱲᱟᱜ ᱠᱟᱱ ᱜᱮᱭᱟ᱾ ᱡᱚᱦᱟᱨ ᱦᱚᱸ ᱯᱟᱲᱟᱜ ᱜᱮᱭᱟ, ᱫᱩᱠ ᱵᱮᱲᱟ ᱨᱮ᱾ ᱟᱨ ᱪᱮᱫ ᱞᱮᱠᱟ ᱱᱚᱰᱮᱱᱟᱜ ᱱᱟᱥᱮᱱᱟᱜ ᱦᱟᱞᱪᱟᱞ ᱵᱤᱱ ᱞᱟᱹᱭ ᱧᱚᱜᱟ, ᱦᱚᱞᱟᱱᱟᱜ ᱢᱟᱥᱮ ᱪᱮᱫ ᱞᱮᱠᱟ ᱦᱚᱞᱟᱱᱟᱜ ᱦᱩᱭᱱᱟ? ᱱᱚᱣᱟ ᱚᱲᱟᱜ ᱨᱮ ᱱᱚᱝᱠᱟᱭᱮᱱᱟ, ᱢᱤᱫᱴᱤᱡ ᱵᱟᱹᱵᱩ ᱜᱤᱫᱽᱨᱟᱹ ᱱᱚᱝᱠᱟ ᱦᱚᱪᱚ ᱠᱮᱫᱟ ᱞᱮ, ᱵᱟᱞᱮ ᱴᱷᱤᱠᱟᱹᱱᱟ᱾ ᱟᱪᱪᱷᱟ᱾ ᱢᱟᱱᱮ ᱟᱞᱮ ᱜᱮᱞᱮ ᱛᱟᱦᱮᱸ ᱞᱮᱱᱟ, ᱡᱚᱛᱚ ᱦᱚᱲ ᱜᱮ ᱛᱟᱦᱮᱸ ᱞᱮᱱᱟᱞᱮ᱾ ᱱᱚᱰᱮ ᱢᱟᱡᱽᱲᱟ ᱢᱮᱱᱟᱜᱼᱟ᱾ ᱟᱪᱪᱷᱟ᱾ ᱛᱤᱱ ᱨᱮᱞᱮ ᱦᱮᱡ ᱦᱚᱪᱚ ᱠᱮᱫᱮᱭᱟ, ᱛᱤᱱ ᱨᱮᱫᱚ ᱵᱟᱝᱟ, ᱚᱱᱟ ᱦᱚᱸ ᱵᱟᱞᱮ ᱴᱷᱤᱠᱟᱹ ᱫᱟᱲᱮᱭᱟᱫᱟ᱾ ᱡᱟᱦᱳ, ᱛᱤᱨᱮ ᱡᱚᱵᱮ ᱟᱠᱟᱱᱟᱭ, ᱡᱟ ᱯᱟᱞᱮᱱ 1 ᱜᱷᱚᱱᱴᱟ ᱯᱚᱨᱮ ᱟᱞᱮ ᱞᱮ ᱧᱮᱞᱮ ᱠᱟᱱᱟ, ᱜᱤᱫᱽᱨᱟᱹᱭ ᱪᱟᱯᱮ ᱟᱠᱟᱱᱟ᱾ ᱩᱱ ᱡᱚᱦᱚᱜ ᱛᱮᱞᱮ ᱴᱷᱤᱠᱟᱹᱭ ᱠᱟᱱᱟ, ᱟᱡ ᱟᱭᱳ ᱡᱟᱦᱟᱸ ᱞᱮᱠᱟ ᱡᱚᱵᱽᱨᱟ ᱜᱤᱰᱤ ᱦᱮᱡ ᱮᱱᱟ᱾ ᱟᱪᱪᱷᱟ᱾ ᱩᱱ ᱡᱚᱦᱚᱜ ᱧᱮᱞᱮ ᱠᱟᱱᱟ, ᱜᱤᱫᱽᱨᱟᱹᱭ ᱪᱟᱯᱮ ᱟᱠᱟᱱᱟ᱾ ᱩᱱ ᱡᱚᱦᱚᱜ ᱚᱱᱟ ᱞᱮ ᱴᱷᱤᱠᱟᱹᱭᱮᱫᱼᱟ, ᱢᱟᱱᱮ ᱜᱤᱫᱽᱨᱟᱹ ᱫᱚ ᱱᱚᱰᱮ ᱡᱚᱵᱮ ᱟᱠᱟᱱᱟ᱾ ᱚᱱᱮ ᱚᱱᱠᱟ᱾ ᱟᱨ ᱚᱱᱠᱟ ᱪᱮᱫ ᱠᱟᱹᱢᱤ ᱠᱚᱨᱮ ᱵᱤᱡᱤ ᱯᱮ ᱛᱟᱦᱮᱸ ᱞᱮᱱᱟ ᱛᱟᱦᱮᱸᱫ? ᱠᱟᱹᱢᱤ ᱢᱟ ᱚᱱᱠᱟ ᱵᱤᱡᱤ ᱢᱟ ᱩᱱ ᱡᱚᱦᱚᱜ ᱢᱟ ᱯᱩᱨᱟᱹ ᱯᱷᱨᱤ ᱨᱮᱜᱮ ᱢᱮᱱᱟᱜ ᱞᱮᱭᱟ᱾ ᱪᱮᱫ, ᱟᱪᱪᱷᱟ᱾ ᱡᱟᱦᱟᱸ ᱞᱮ ᱠᱟᱹᱢᱤ ᱠᱮᱫ, ᱠᱟᱹᱢᱤ ᱠᱮᱫ ᱞᱮ, ᱚᱱᱟ ᱠᱚᱫᱚ ᱵᱤᱡᱤ ᱠᱚᱫᱚ ᱪᱟᱵᱟ ᱟᱠᱟᱱᱟ᱾ ᱠᱷᱟᱹᱞᱤ ᱪᱮᱫ ᱵᱤᱡᱤ ᱦᱚᱸ ᱵᱟᱝ, ᱠᱷᱟᱹᱞᱤ ᱱᱚᱣᱟ ᱠᱚᱨᱮ ᱢᱮᱱᱟᱜ ᱵᱟᱲᱟ ᱞᱮ, ᱜᱟᱞᱢᱟᱨᱟᱣ ᱵᱟᱲᱟᱭᱮᱫ ᱞᱮ, ᱚᱱᱮ ᱚᱱᱠᱟ ᱜᱮ᱾ ᱛᱟᱨᱯᱚᱨᱮ ᱦᱟᱹᱱᱤᱭᱟᱜ ᱜᱤᱫᱽᱨᱟᱹᱣᱟᱜ ᱠᱷᱮᱭᱟᱞ ᱠᱚᱫᱚ ᱵᱟᱹᱪᱩᱜ ᱞᱮ ᱛᱟᱦᱮᱸᱫ, ᱚᱱᱠᱟᱭᱮᱱᱟ᱾ ᱟᱨ ᱦᱚᱲ ᱠᱚᱫᱚ ᱟᱹᱰᱤ ᱟᱭᱢᱟ ᱦᱚᱲ ᱠᱚ ᱛᱟᱦᱮᱸ ᱱᱚᱰᱮ ᱛᱟᱦᱮᱱ, ᱟᱨ ᱮᱱᱛᱮ ᱨᱮᱦᱚᱸ ᱜᱮ ᱱᱟᱦᱟᱜ ᱩᱱᱤ ᱜᱤᱫᱽᱨᱟᱹᱣᱟᱜ ᱩᱱᱟᱹᱜ ᱫᱷᱮᱭᱟᱱ ᱵᱟᱭ ᱛᱟᱦᱮᱸᱭᱟ᱾ ᱦᱚᱞᱟ ᱫᱚ ᱠᱷᱮᱭᱟᱞ ᱛᱟᱠᱚ ᱟᱫ ᱩᱛᱟᱹᱨ ᱮᱱᱟ ᱯᱟᱞᱮᱱ ᱦᱟᱸᱜ ᱤᱧ ᱩᱭᱦᱟᱹᱨ ᱜᱚᱫᱟ᱾ ᱪᱮᱫᱟᱜ ᱥᱮ ᱟᱭᱳ ᱢᱟ ᱢᱤᱫ ᱵᱮᱲᱟ ᱩᱭᱦᱟᱹᱨ ᱧᱚᱜ ᱯᱟᱲᱟᱜ ᱜᱮᱭᱟ, ᱟᱨ ᱩᱱᱤ ᱜᱤᱫᱽᱨᱟᱹ ᱪᱮᱞᱮᱱ ᱟᱯᱮ ᱚᱲᱟᱜ ᱠᱚᱦᱚᱸᱭ ᱥᱮᱱ ᱵᱟᱲᱟᱜ ᱜᱮᱭᱟ ᱚᱱᱠᱟ? ᱦᱚᱸ, ᱟᱞᱮ ᱚᱲᱟᱜ ᱥᱮᱱᱚᱜᱼᱟ, ᱚᱸᱰᱮ ᱜᱮ ᱦᱚᱸᱭ ᱛᱟᱦᱮᱱᱟ᱾ ᱟᱪᱪᱷᱟ, ᱟᱪᱪᱷᱟ᱾ ᱟᱨ ᱟᱭᱳ ᱵᱟᱵᱟ ᱛᱟᱹᱠᱤᱱ ᱢᱟ ᱱᱚᱝᱠᱟ ᱜᱚᱫ ᱮᱱ ᱜᱮᱭᱟ, ᱵᱟᱝ ᱫᱚ ᱚᱸᱰᱮ ᱠᱟᱠᱟ ᱛᱟᱠᱚ ᱚᱲᱟᱜ ᱪᱟᱞᱟᱣ ᱟᱠᱟᱱᱟ, ᱚᱱᱠᱟ ᱮᱱᱟ ᱠᱤᱱ, ᱚᱱᱟ ᱩᱭᱦᱟᱹᱨ ᱨᱮᱦᱚᱸ ᱠᱤᱱ ᱛᱟᱦᱮᱸᱭᱮᱱᱟ᱾ ᱟᱪᱪᱷᱟ, ᱟᱪᱪᱷᱟ᱾ ᱛᱚ, ᱚᱱ ᱚᱱᱠᱟ ᱠᱟᱛᱷᱟ ᱱᱟᱦᱟᱜ ᱠᱤᱱ ᱞᱟᱹᱭ ᱦᱚᱪᱚ ᱠᱮᱜᱼᱟ᱾ ᱟᱨ ᱦᱚᱞᱟ ᱱᱟᱦᱟᱜ ᱱᱟᱥᱮᱱᱟᱜ ᱠᱚ ᱰᱷᱤᱞᱟᱹᱣ ᱧᱚᱜ ᱠᱮᱫᱮᱭᱟ ᱢᱮᱱ ᱫᱚ ᱜᱟᱱᱚᱜᱼᱟ ᱛᱟᱵᱚ, ᱡᱟᱦᱟᱸ ᱪᱮ ᱦᱚᱲ ᱚᱲᱟᱜ ᱨᱮ ᱛᱟᱦᱮᱱ ᱛᱩᱞᱩᱡ, ᱢᱟᱱᱮ, ᱜᱤᱫᱽᱨᱟᱹ ᱩᱱᱟᱹᱜ ᱵᱟᱠᱚ ᱧᱮᱞ ᱫᱟᱲᱮᱭᱟᱫᱮᱭᱟ᱾ ᱟᱨ ᱡᱟᱦᱟᱸ ᱯᱷᱚᱞᱚ ᱨᱮ ᱪᱮ ᱱᱚᱜᱼᱚ ᱱᱚᱝᱠᱟᱛᱮ ᱦᱚᱨ ᱛᱟᱵᱚ ᱱᱚᱰᱮ, ᱱᱚᱜᱼᱚ ᱱᱚᱝᱠᱟᱛᱮ ᱦᱚᱨ ᱚᱸᱰᱮ ᱡᱟᱦᱟᱸ ᱯᱩᱠᱷᱨᱤ ᱱᱟᱦᱟᱜ ᱢᱮᱱᱟᱜᱼᱟ, ᱚᱱᱟ ᱯᱩᱠᱷᱨᱤ ᱱᱟᱦᱟᱜ ᱤᱧ ᱫᱮᱠᱷᱟᱣ ᱟᱵᱚᱱ ᱠᱟᱱᱟ, ᱫᱮᱞᱟ᱾ ᱚᱠᱟ ᱥᱮᱫ ᱛᱮ ᱦᱚᱨ ᱫᱚ? ᱱᱚᱰᱮ ᱫᱚ ᱦᱟᱸᱜ ᱵᱟᱛᱷᱨᱩᱢ ᱠᱚ ᱛᱟᱵᱚᱱ, ᱱᱚᱰᱮ ᱫᱚ ᱩᱢ ᱵᱟᱲᱟᱜ ᱟᱠᱚ᱾ ᱱᱚᱝᱠᱟᱛᱮ ᱦᱚᱨ ᱫᱚ ᱦᱟᱸᱜ ᱱᱚᱜᱼᱚ ᱱᱚᱣᱟ ᱯᱩᱠᱷᱨᱤ ᱠᱟᱱᱟ ᱛᱟᱵᱚᱱ, ᱱᱚᱣᱟ ᱢᱟᱡᱽᱲᱟ ᱠᱟᱱᱟ᱾ ᱱᱚᱜᱼᱚ ᱱᱚᱣᱟ ᱢᱟᱡᱽᱲᱟ ᱯᱮ ᱧᱮᱞᱮᱜᱼᱟ᱾ ᱟᱨ ᱱᱚᱣᱟ ᱫᱚ ᱦᱟᱸᱜ ᱛᱟᱵᱚ ᱟᱹᱰᱤ ᱜᱮ ᱠᱷᱟᱹᱭᱩᱜᱼᱟ᱾ ᱦᱳᱭ᱾ ᱯᱩᱨᱟᱹ ᱠᱷᱟᱹᱭᱩᱜ ᱢᱟᱡᱽᱲᱟ ᱠᱟᱱᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱣᱟ ᱢᱟᱡᱽᱲᱟ ᱨᱮᱜᱮ ᱱᱟᱦᱟᱜ ᱛᱟᱵᱚ ᱜᱤᱫᱽᱨᱟᱹᱭ ᱧᱩᱨ ᱮᱱᱟ᱾ ᱚᱠᱟ ᱥᱮᱫ ᱛᱮ ᱧᱩᱨ ᱮᱱᱟ? ᱱᱚᱝᱠᱟ ᱛᱮᱜᱮ ᱧᱩᱨ ᱮᱱᱟ᱾ ᱱᱚᱝᱠᱟ ᱛᱮ? ᱱᱚᱝᱠᱟ ᱛᱮᱜᱮ ᱱᱟᱦᱟᱜ ᱧᱩᱨ ᱮᱱᱟ ᱛᱟᱵᱚ ᱜᱤᱫᱽᱨᱟᱹ, ᱡᱟᱦᱟᱸᱭ ᱛᱮ ᱱᱟᱦᱟᱜ ᱦᱚᱞᱟ ᱛᱟᱨᱟᱥᱤᱧ ᱵᱮᱲᱟ ᱛᱤᱱᱟᱹᱜ ᱚᱠᱛᱚ ᱞᱮᱠᱟ ᱫᱷᱟᱨᱟ? 3:30 ᱵᱟᱡᱮ ᱞᱮᱠᱟ᱾ 3:30 ᱵᱟᱡᱮ ᱞᱮᱠᱟ ᱱᱟᱦᱟᱜ ᱦᱚᱞᱟ ᱛᱟᱵᱚ ᱜᱤᱫᱽᱨᱟᱹ ᱱᱚᱰᱮ ᱧᱩᱨ ᱮᱱᱟᱭ᱾ ᱱᱚᱜᱼᱚ ᱱᱚᱝᱠᱟ ᱛᱮ ᱦᱮᱡ ᱮᱱᱟᱭ ᱜᱤᱫᱽᱨᱟᱹ᱾ ᱱᱚᱜᱼᱚ ᱱᱚᱝᱠᱟ ᱛᱮ ᱱᱟᱦᱟᱜ ᱫᱟᱜ ᱟᱨᱮᱡ ᱛᱟᱠᱚ ᱢᱮᱱᱟᱜᱼᱟ᱾ ᱟᱨ ᱱᱚᱝᱠᱟ ᱛᱮᱜᱮ ᱱᱟᱦᱟᱜ ᱦᱚᱨ ᱦᱚᱸ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ᱾ ᱟᱨ ᱜᱤᱫᱽᱨᱟᱹ ᱫᱚ ᱦᱟᱱᱛᱮ ᱨᱮ ᱱᱚᱛᱮ ᱠᱷᱚᱱᱮ ᱧᱩᱨ ᱮᱱᱟ ᱱᱚᱝᱠᱟ ᱛᱮ᱾ ᱜᱤᱫᱽᱨᱟᱹ ᱦᱚᱸ ᱦᱟᱱᱛᱮ ᱨᱮᱠᱚ ᱧᱟᱢ ᱠᱮᱫᱮᱭᱟ, ᱪᱟᱯᱮ ᱞᱮᱱᱟᱭ ᱛᱟᱦᱮᱸ ᱛᱟᱞᱟ ᱥᱮᱫ ᱨᱮ᱾ ᱛᱟᱞᱟ ᱥᱮᱫ ᱨᱮ᱾ ᱟᱨ ᱱᱚᱰᱮ ᱢᱟᱫ ᱡᱷᱟᱲ ᱠᱚ ᱟᱹᱰᱤ ᱜᱟᱱ ᱢᱮᱱᱟᱜᱼᱟ, ᱟᱹᱰᱤ ᱠᱷᱟᱹᱭᱩᱜ ᱰᱚᱰᱷᱟᱜ ᱠᱟᱱᱟ ᱛᱟᱵᱚ᱾ ᱟᱨ ᱚᱲᱟᱜ ᱢᱟ ᱦᱟᱸᱜ ᱱᱚᱰᱮ ᱦᱮᱱᱟᱜᱼᱟ, ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱚᱲᱟᱜ᱾ ᱟᱨ ᱱᱚᱰᱮ ᱢᱟᱞᱦᱟᱱ ᱞᱟᱴᱟ ᱠᱚ ᱟᱹᱰᱤ ᱜᱟᱱ ᱢᱮᱱᱟᱜᱼᱟ᱾ ᱟᱨ ᱜᱤᱫᱽᱨᱟᱹ ᱱᱚᱰᱮ ᱵᱟᱠᱚ ᱱᱚᱡᱚᱨ ᱞᱮᱫᱮᱭᱟ ᱛᱟᱵᱚ, ᱟᱹᱰᱤ ᱫᱩᱠ ᱨᱮᱭᱟᱜ ᱠᱟᱛᱷᱟ, ᱡᱟᱦᱟᱸ ᱪᱮ ᱦᱚᱞᱟ ᱱᱟᱦᱟᱜ ᱮ ᱵᱚᱸᱜᱟ ᱛᱟᱞᱟᱭᱮᱱᱟ᱾ ᱟᱨ ᱱᱚᱜᱼᱚ ᱱᱚᱣᱟ ᱰᱚᱰᱷᱟ ᱨᱮ ᱱᱟᱦᱟᱜ᱾ ᱟᱨ ᱚᱱᱟ ᱯᱩᱠᱷᱨᱤ ᱨᱮᱜᱮ ᱱᱟᱦᱟᱜ ᱦᱚᱞᱟ ᱠᱚ ᱡᱚᱵᱮ ᱜᱚᱡ ᱦᱚᱪᱚ ᱠᱮᱫᱮᱭᱟ, ᱡᱟᱦᱟᱸ ᱪᱮ 1 ᱜᱷᱚᱱᱴᱟ ᱜᱟᱱ ᱯᱚᱨᱮ ᱦᱩᱥ ᱛᱟᱠᱚ ᱦᱮᱡ ᱟᱠᱟᱱᱟ᱾ ᱡᱮᱛᱮ ᱵᱮᱲᱟ ᱟᱡ ᱟᱭᱳ ᱱᱟᱦᱟᱜ ᱮ ᱥᱮᱱ ᱮᱱᱟ ᱡᱚᱵᱽᱨᱟ ᱜᱤᱰᱤ, ᱵᱟᱪᱮ? ᱦᱳᱭ, ᱦᱳᱭ᱾ ᱩᱱ ᱡᱚᱠᱷᱚᱱ ᱱᱟᱦᱟᱜ ᱮ ᱧᱮᱞ ᱠᱮᱫᱮᱭᱟ ᱪᱟᱯᱮ ᱟᱠᱟᱱᱟᱭ ᱢᱮᱱᱛᱮ᱾ ᱛᱚ ᱛᱤᱱᱟᱹᱜ ᱫᱩᱠ ᱵᱩᱡᱷᱟᱹᱣ ᱠᱚᱜᱼᱟ, ᱟᱯᱮ ᱚᱸᱰᱮ ᱠᱷᱚᱱ ᱴᱷᱤᱠᱟᱹ ᱫᱟᱲᱮᱭᱟᱜ ᱯᱮ ᱛᱟᱵᱚ, ᱴᱷᱤᱠ ᱜᱮᱭᱟ? ᱟᱨ ᱱᱚᱜᱼᱚ ᱱᱚᱝᱠᱟ ᱟᱞᱚᱯᱮ ᱠᱟᱹᱢᱤᱭᱟ᱾ ᱟᱨ ᱡᱟᱦᱟᱸ ᱛᱤᱱᱟᱹᱜ ᱜᱮ ᱜᱤᱫᱽᱨᱟᱹ ᱨᱮᱱ ᱮᱸᱜᱟᱛ ᱟᱯᱟᱛ ᱢᱮᱱᱟᱜ ᱯᱮᱭᱟ ᱛᱟᱵᱚ ᱟᱹᱛᱩ ᱫᱤᱥᱚᱢ ᱨᱮ ᱟᱨ ᱵᱟᱝ ᱵᱟᱡᱟᱨ ᱫᱤᱥᱚᱢ ᱠᱚᱨᱮ, ᱱᱚᱜᱼᱚ ᱱᱚᱝᱠᱟ ᱟᱹᱛᱩ ᱛᱟᱞᱟᱛᱮ ᱱᱤᱛᱚᱜ ᱢᱟ ᱢᱮᱱ ᱨᱳᱰ ᱠᱚᱦᱚᱸ ᱵᱮᱱᱟᱜ ᱠᱟᱱ ᱜᱮᱭᱟ ᱟᱹᱰᱤ ᱪᱷᱟᱠᱟᱪᱷᱟᱠ᱾ ᱛᱚ ᱜᱤᱫᱽᱨᱟᱹ ᱠᱚᱦᱚᱸ ᱠᱚ ᱚᱰᱚᱠᱚᱜ ᱜᱮᱭᱟ ᱵᱟᱨᱦᱮ ᱠᱚ, ᱱᱟᱥᱮᱱᱟᱜ ᱧᱮᱞ ᱧᱚᱜ ᱠᱚᱢᱟ ᱠᱟᱹᱡ᱾ ᱟᱨ ᱩᱱᱟᱹᱜ ᱫᱚ ᱟᱞᱚᱯᱮ ᱰᱷᱤᱞᱟᱹᱣ ᱩᱛᱟᱹᱨ ᱠᱚᱣᱟ, ᱟᱭᱳᱼᱵᱟᱵᱟ ᱛᱟᱵᱚ ᱱᱟᱥᱮᱱᱟᱜ ᱦᱩᱸᱥᱤᱭᱟᱹᱨ ᱧᱚᱜᱚᱜ ᱢᱟ᱾ ᱟᱨ ᱱᱤᱛᱚᱜ ᱢᱟ ᱦᱩᱲᱩ ᱤᱨᱚᱜ ᱦᱚᱸ ᱟᱹᱰᱤ ᱫᱩᱭᱞᱟᱹ ᱯᱟᱭᱞᱟ ᱟᱹᱰᱤ ᱡᱳᱨ ᱥᱟᱹᱨᱫᱤ ᱟᱠᱟᱱᱟ᱾ ᱡᱟᱦᱟᱸ ᱨᱮ ᱦᱩᱲᱩ ᱤᱨᱚᱜ ᱠᱚᱯᱮ ᱥᱮᱱ ᱠᱚᱜᱼᱟ, ᱜᱤᱫᱽᱨᱟᱹ ᱠᱚᱯᱮ ᱤᱫᱤ ᱠᱟᱠᱚᱣᱟ, ᱫᱟᱠᱟ ᱩᱛᱩ ᱠᱚᱠᱚ ᱡᱚᱢᱟ, ᱚᱱᱟ ᱛᱟᱭᱚᱢ ᱫᱟᱛᱨᱚᱢ ᱠᱚᱯᱮ ᱫᱚᱦᱚ ᱠᱚᱜᱼᱟ ᱡᱟᱦᱟᱸ ᱠᱚᱨᱮ, ᱚᱱᱟ ᱠᱚᱨᱮ ᱠᱷᱚᱱ ᱦᱚᱸ ᱱᱟᱥᱮᱱᱟᱜ ᱥᱟᱦᱟᱨᱮ ᱫᱚᱦᱚ ᱠᱚᱢᱟ ᱜᱤᱫᱽᱨᱟᱹ ᱠᱚ, ᱵᱟᱪᱮ? ᱦᱳᱭ, ᱦᱳᱭ᱾ ᱟᱨ ᱱᱚᱜᱼᱚ ᱱᱚᱝᱠᱟ ᱠᱤᱱ ᱞᱟᱹᱭ ᱦᱚᱪᱚ ᱠᱮᱜᱼᱟ ᱱᱟᱨᱥᱤᱝ ᱵᱚᱭᱦᱟ ᱛᱟᱹᱠᱤᱱ᱾ ᱛᱚ ᱴᱷᱤᱠ ᱜᱮᱭᱟ, ᱟᱯᱮ ᱠᱚ ᱵᱟᱲᱟᱭ ᱦᱚᱪᱚ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ ᱱᱟᱦᱟᱜ, ᱦᱮᱸ ᱪᱮ? ᱟᱨ ᱛᱮᱦᱮᱧ ᱡᱟᱹᱥᱛᱤ ᱵᱟᱹᱞᱤᱧ ᱜᱟᱞᱚᱪᱮᱜᱼᱟ, ᱫᱩᱠ ᱵᱮᱲᱟ ᱨᱮ ᱡᱟᱹᱥᱛᱤ ᱨᱚᱲ ᱦᱚᱸ ᱱᱟᱦᱟᱜ ᱵᱟᱭ ᱚᱰᱚᱠᱚᱜ ᱠᱟᱱᱟ ᱛᱟᱵᱚ᱾ ᱛᱚ ᱠᱷᱟᱴᱚ ᱢᱟᱪᱷᱟᱛᱮ ᱱᱟᱥᱮᱱᱟᱜ ᱞᱤᱧ ᱞᱟᱹᱭ ᱥᱚᱫᱚᱨᱟᱫ ᱯᱮ᱾ ᱛᱚ ᱴᱷᱤᱠ ᱜᱮᱭᱟ ᱢᱟ, ᱦᱮᱸ ᱪᱮ? ᱛᱚ ᱴᱷᱤᱠ ᱜᱮᱭᱟ ᱵᱚᱭᱦᱟ ᱢᱟ᱾ ᱡᱚᱦᱟᱨ᱾ ᱡᱚᱦᱟᱨ᱾